5 ᱞᱟᱠᱷ ᱧᱩᱛᱩᱢ ᱛᱮ ᱟᱵᱮᱱ ᱥᱟᱶᱛᱮ ᱯᱷᱨᱚᱰ ᱠᱚ ᱠᱟᱹᱢᱤ ᱠᱮᱜᱼᱟ ᱵᱟᱝ? ᱦᱳᱭ, ᱟᱹᱞᱤᱧ ᱥᱟᱞᱟᱜ ᱠᱟᱹᱴᱤᱡ ᱯᱷᱨᱚᱰ ᱦᱩᱭ ᱠᱟᱱᱟ᱾ ᱜᱟᱛᱮ ᱠᱚ, ᱟᱹᱰᱤ ᱫᱩᱠ ᱠᱷᱚᱵᱚᱨ ᱡᱮ ᱟᱵᱚᱨᱮᱱ ᱢᱤᱫᱴᱮᱱ ᱥᱟᱱᱛᱟᱞ ᱵᱚᱭᱦᱟ ᱥᱟᱶᱛᱮ 5 ᱞᱟᱠᱷ ᱴᱟᱠᱟ ᱨᱮᱱᱟᱝ ᱞᱳᱱ ᱧᱩᱛᱩᱢ ᱛᱮ ᱟᱹᱰᱤ ᱢᱟᱨᱟᱝ ᱯᱷᱨᱚᱰ ᱦᱩᱭ ᱠᱟᱱᱟ᱾ हाँ। लोग धोखाधड़ी किया ना। आपको कौन किया धोखाधड़ी? धोखाधड़ी का बात यहाँ चल रहा है, बताइए। एक दो पाँच सौ नहीं दिया है, 14,000 दिया है। 14,000 दिए हैं तो आप 14,000 में खरीद ली नहीं है सर? 14,000 में आप किसी को, इंसान को नहीं खरीद लिए हैं? ᱥᱟᱱᱟᱢ ᱜᱟᱛᱮ ᱠᱚ ᱡᱚᱦᱟᱨ ᱜᱮ᱾ ᱛᱚᱵᱮ ᱜᱟᱛᱮ ᱠᱚ, ᱛᱮᱦᱮᱧᱟᱜ ᱵᱷᱤᱰᱤᱭᱳ ᱥᱩᱨᱩ ᱠᱷᱚᱱᱟᱜ ᱢᱩᱪᱟᱹᱫ ᱛᱚᱠ ᱧᱮᱞ ᱛᱟᱵᱚᱱ ᱯᱮ, ᱪᱮᱫᱟᱜ ᱥᱮ ᱛᱮᱦᱮᱧᱟᱜ ᱚᱱᱠᱟᱱ ᱠᱷᱚᱵᱚᱨ ᱠᱟᱱᱟ ᱡᱮ ᱠᱤ ᱟᱯᱮ ᱥᱟᱶ ᱦᱚᱸ ᱱᱚᱝᱠᱟᱱ ᱜᱷᱚᱴᱱᱟ ᱜᱷᱚᱴᱟᱣ ᱫᱟᱲᱮᱭᱟᱜᱼᱟ᱾ ᱡᱟᱦᱟᱸ ᱟᱵᱚᱨᱮᱱ ᱢᱤᱫᱴᱮᱱ ᱥᱟᱱᱛᱟᱞ ᱵᱚᱭᱦᱟ ᱥᱟᱶᱛᱮ ᱦᱩᱭ ᱠᱟᱱᱟ, ᱩᱱᱤ ᱞᱳᱱ ᱧᱩᱛᱩᱢ ᱛᱮᱠᱚ ᱠᱚᱞᱟᱭ ᱠᱟᱱᱟ ᱟᱨ ᱠᱚᱞ ᱠᱟᱛᱮ ᱩᱱᱤ ᱥᱟᱶ ᱟᱹᱰᱤ ᱟᱭᱢᱟ ᱴᱟᱠᱟ ᱨᱮᱱᱟᱜ ᱯᱷᱨᱚᱰ ᱦᱩᱭᱩᱜ ᱠᱟᱱᱟ᱾ ᱛᱚ ᱱᱤᱛ ᱵᱚᱱ ᱧᱮᱞᱮᱫ ᱠᱟᱱ ᱜᱮᱭᱟ, ᱡᱟᱦᱟᱸ ᱛᱤᱱᱟᱹᱜ ᱜᱮ ᱰᱤᱡᱤᱴᱟᱞ ᱡᱩᱜᱽ ᱦᱤᱡᱩᱜ ᱠᱟᱱᱟ, ᱤᱱᱟᱹᱜ ᱜᱮ ᱯᱷᱨᱚᱰ ᱠᱚᱦᱚᱸ ᱟᱹᱰᱤ ᱟᱭᱢᱟ ᱦᱤᱡᱩᱜ ᱠᱟᱱᱟ, ᱥᱟᱭᱵᱟᱨ ᱠᱨᱟᱭᱤᱢ ᱟᱹᱰᱤ ᱟᱭᱢᱟ ᱦᱤᱡᱩᱜ ᱠᱟᱱᱟ᱾ ᱟᱭᱢᱟ ᱦᱚᱲᱟᱜ ᱴᱟᱠᱟ ᱚᱲᱟᱜ ᱨᱮ ᱫᱩᱲᱩᱵ ᱫᱩᱲᱩᱵ ᱜᱮᱠᱚ ᱪᱟᱵᱟᱜ ᱠᱟᱱ ᱛᱟᱠᱚᱣᱟ, ᱟᱹᱛᱠᱤᱨᱮᱫ ᱛᱟᱠᱚᱣᱟ ᱠᱚ, ᱠᱩᱢᱵᱽᱲᱩᱭᱮᱫ ᱛᱟᱠᱚᱣᱟ ᱠᱚ᱾ ᱛᱚ ᱫᱮᱞᱟ ᱚᱱᱟ ᱥᱟᱱᱟᱢ ᱠᱚᱞ ᱨᱮᱠᱚᱨᱰᱤᱝ ᱵᱚᱱ ᱟᱸᱡᱚᱢᱟ, ᱩᱱᱤ ᱵᱚᱭᱦᱟᱣᱟᱜ ᱡᱟᱦᱟᱸ ᱫᱩᱠ ᱠᱟᱱᱟ, ᱡᱟᱦᱟᱸ ᱟᱵᱚ ᱞᱟᱹᱭ ᱥᱚᱫᱚᱨ ᱠᱟᱜ ᱵᱚᱱᱟ, ᱟᱨ ᱚᱱᱟ ᱟᱸᱡᱚᱢ ᱠᱟᱛᱮ ᱟᱯᱮ ᱦᱚᱸ ᱢᱤᱫᱴᱮᱱ ᱯᱷᱨᱚᱰ ᱠᱷᱚᱱᱟᱜ ᱯᱮ ᱵᱟᱧᱪᱟᱣ ᱫᱟᱲᱮᱭᱟᱜᱼᱟ᱾ ᱦᱮᱞᱳ᱾ ᱦᱮᱞᱳ᱾ ᱡᱚᱦᱟᱨ ᱜᱮ᱾ ᱦᱳᱭ, ᱡᱚᱦᱟᱨ ᱜᱮ᱾ ᱚᱱᱟ ᱟᱵᱮᱱ ᱫᱚ ᱱᱟᱦᱟᱜ ᱤᱭᱩᱴᱩᱵᱽ ᱠᱚᱵᱮᱱ ᱪᱟᱞᱟᱣ ᱵᱟᱲᱟᱭᱟ ᱥᱮ? ᱦᱳᱭ, ᱦᱳᱭ᱾ ᱦᱳᱭ, ᱮᱱᱠᱷᱟᱱ ᱫᱚ ᱟᱹᱞᱤᱧ ᱱᱟᱦᱟᱜ ᱦᱚᱞᱟ, ᱢᱟᱱᱮ, ᱠᱤᱪᱷᱩ ᱫᱤᱱ ᱢᱟᱲᱟᱝ ᱠᱷᱚᱱ ᱜᱮ ᱢᱤᱫᱴᱤᱡ ᱠᱚᱞ ᱦᱮᱡ ᱟᱹᱞᱤᱧ ᱠᱟᱱ ᱛᱟᱦᱮᱱ᱾ ᱟᱪᱪᱷᱟ, ᱟᱪᱪᱷᱟ᱾ ᱟᱫᱚ ᱱᱟᱦᱟᱜ ᱠᱚᱞ ᱦᱮᱡ ᱟᱹᱞᱤᱧ ᱠᱟᱱ ᱛᱟᱹᱞᱤᱧ ᱠᱷᱟᱱ ᱟᱹᱞᱤᱧ ᱥᱟᱞᱟᱜ ᱠᱟᱹᱴᱤᱡ ᱯᱷᱨᱚᱰ ᱦᱩᱭ ᱠᱟᱱᱟ᱾ ᱪᱮᱫ ᱯᱷᱨᱚᱰ ᱦᱩᱭ ᱠᱟᱱᱟ? ᱯᱷᱨᱚᱰ ᱢᱮᱱᱛᱮ ᱫᱚ ᱱᱚᱝᱠᱟ ᱱᱟᱦᱟᱜ ᱦᱩᱭ ᱠᱟᱱᱟ, ᱚᱱᱮ ᱠᱚᱞ ᱦᱮᱡ ᱞᱮᱱ ᱛᱟᱦᱮᱱᱟ, ᱢᱟᱱᱮ ᱢᱟᱲᱟᱝ ᱦᱚᱸᱞᱤᱧ ᱠᱟᱛᱷᱟ ᱵᱟᱲᱟ ᱞᱮᱱ ᱛᱟᱦᱮᱱᱟ, ᱟᱫᱚ ᱠᱟᱛᱷᱟ ᱠᱟᱛᱮ ᱦᱚᱸ ᱩᱱ ᱫᱚ ᱱᱟᱦᱟᱜ ᱵᱟᱹᱞᱤᱧ ᱤᱭᱟᱹ ᱞᱮᱫ ᱛᱟᱠᱚᱣᱟ, ᱩᱱᱟᱹᱜ ᱫᱚ ᱱᱟᱦᱟᱜ ᱵᱟᱹᱞᱤᱧ ᱠᱷᱟᱹᱛᱤᱨᱟᱜ ᱛᱟᱠᱚ ᱛᱟᱦᱮᱱᱟ᱾ ᱩᱱᱠᱩ ᱠᱚ ᱢᱮᱱᱟ ᱠᱚ ᱵᱟᱡᱟᱡᱽ ᱯᱷᱟᱭᱱᱟᱱᱥ ᱠᱷᱚᱱ ᱞᱮ ᱞᱟᱹᱭᱫᱟ, ᱞᱳᱱ ᱞᱟᱹᱜᱤᱫ ᱛᱮ ᱡᱩᱫᱤᱢ ᱮᱯᱞᱟᱭ ᱠᱷᱟᱱ ᱫᱚ ᱞᱳᱱ ᱞᱮ ᱮᱢᱟᱢᱟ 5 ᱞᱟᱠᱷ᱾ ᱟᱪᱪᱷᱟ᱾ ᱚᱱᱠᱟ ᱜᱮ ᱱᱟᱦᱟᱜ 10-15 ᱫᱤᱱ ᱦᱩᱭ ᱵᱟᱲᱟᱭᱮᱱᱟ, 10-15 ᱫᱤᱱ ᱯᱚᱨᱮ ᱫᱚ ᱱᱟᱦᱟᱜ ᱠᱚ ᱞᱟᱹᱭᱮᱫᱼᱟ ᱠᱚ, ᱮᱱᱠᱷᱟᱱ ᱟᱯᱱᱟᱨ ᱦᱚᱸ ᱠᱟᱹᱴᱤᱡ ᱯᱩᱭᱥᱟᱹ ᱨᱮᱱᱟᱜ ᱫᱚᱨᱠᱟᱨ ᱠᱚᱢᱟ ᱛᱟᱦᱮᱸ ᱠᱟᱱ ᱜᱮᱭᱟ, ᱮᱱᱠᱷᱟᱱ ᱢᱟᱱᱮ ᱪᱚᱞᱚ ᱡᱩᱫᱤ ᱠᱚ ᱮᱢᱚᱜ ᱠᱟᱱ ᱠᱷᱟᱡ ᱢᱟ ᱱᱟᱯᱟᱭ ᱠᱟᱛᱷᱟ ᱠᱟᱱᱟ᱾ ᱦᱮᱸ᱾ ᱮᱱᱠᱷᱟᱱ ᱚᱱᱠᱟ ᱠᱟᱛᱮ ᱱᱟᱦᱟᱜ ᱦᱮᱸ ᱦᱩᱭᱱᱟ ᱡᱮ ᱦᱮᱸ ᱛᱟᱦᱚᱞᱮ ᱮᱢ ᱦᱩᱭᱩᱜᱼᱟ᱾ ᱦᱳᱭ᱾ ᱦᱮᱸ ᱦᱩᱭᱮᱱ ᱠᱷᱟᱱ ᱫᱚ ᱩᱱᱠᱩ ᱠᱚ ᱢᱮᱱᱟ ᱴᱷᱤᱠᱟ ᱛᱟᱦᱚᱞᱮ, ᱢᱮᱱᱮᱫᱼᱟ ᱠᱚ ᱟᱢᱟᱜ ᱤᱭᱟᱹ ᱠᱚ ᱟᱫᱷᱟᱨ ᱠᱟᱨᱰ᱾ ᱢᱚᱛᱞᱚᱵ ᱰᱚᱠᱩᱢᱮᱱᱴ ᱠᱚ ᱵᱟᱝ? ᱦᱳᱭ, ᱰᱚᱠᱩᱢᱮᱱᱴᱥ ᱠᱚ ᱢᱮᱱᱮᱫ ᱠᱚ ᱟᱫᱷᱟᱨ ᱠᱟᱨᱰ, ᱯᱮᱱ ᱠᱟᱨᱰ ᱟᱨ ᱯᱟᱥᱵᱩᱠ, ᱚᱱᱟ ᱠᱚ ᱵᱷᱮᱡᱟᱭ ᱢᱮ ᱢᱮᱱᱮᱫ ᱠᱚ, ᱤᱱᱟᱹ ᱠᱚ ᱛᱮᱜᱮ ᱦᱩᱭᱩᱜᱼᱟ᱾ ᱮᱱᱠᱷᱟᱱ ᱩᱱᱠᱩ ᱢᱟᱲᱟᱝ ᱨᱮ ᱠᱩᱞᱤ ᱦᱩᱭ ᱞᱮᱱ ᱛᱟᱦᱮᱸᱫ ᱡᱮ ᱯᱩᱭᱥᱟᱹ ᱯᱟᱹᱛᱤ ᱠᱚᱫᱚ, ᱟᱫᱚ ᱯᱩᱭᱥᱟᱹ ᱫᱚ ᱱᱟᱦᱟᱜ ᱵᱟᱠᱚ ᱞᱟᱹᱭ ᱞᱮᱫ ᱛᱟᱦᱮᱸᱫ, ᱯᱩᱭᱥᱟᱹ ᱫᱚ ᱢᱮᱱᱮᱫ ᱠᱚ ᱚᱱᱠᱟ ᱫᱚ ᱯᱩᱭᱥᱟᱹ ᱠᱚᱫᱚ ᱵᱟᱭ ᱠᱷᱚᱨᱪᱟᱜᱼᱟ ᱢᱮᱱᱮᱫ ᱠᱚ, 200-500 ᱜᱟᱱᱮ ᱠᱷᱚᱨᱪᱟᱜᱼᱟ ᱢᱮᱱᱮᱫ ᱠᱚ᱾ ᱟᱨ ᱛᱤᱱᱟᱹᱜ ᱞᱳᱱ ᱨᱮᱱᱟᱜ ᱫᱚ ᱠᱟᱛᱷᱟ ᱦᱩᱭᱩᱜ ᱠᱟᱱ ᱛᱟᱦᱮᱱᱟ? 5 ᱞᱟᱠᱷ ᱨᱮᱱᱟᱜ᱾ ᱚ, 5 ᱞᱟᱠᱷ᱾ ᱦᱚᱸ, 5 ᱞᱟᱠᱷ ᱨᱮᱱᱟᱜ᱾ ᱟᱨ ᱚᱱᱟ ᱨᱮᱱᱟᱜ ᱢᱤᱫᱴᱤᱡ ᱨᱚᱥᱤᱫ ᱦᱚᱸᱠᱚ ᱵᱷᱮᱡᱟ ᱞᱮᱫ ᱛᱟᱦᱮᱱᱟ ᱡᱮ 5000, ᱡᱩᱫᱤ 5 ᱞᱟᱠᱷ ᱨᱮᱱᱟᱜ ᱦᱟᱛᱟᱣ ᱦᱩᱭᱩᱜᱼᱟ, ᱮᱱᱠᱷᱟᱡ ᱛᱤᱱᱟᱹᱜ ᱮᱢᱟᱭ ᱜᱮᱫᱚᱜᱼᱟ, ᱪᱤᱠᱟᱹᱜᱼᱟ, ᱛᱤᱱᱟᱹᱜ ᱥᱟᱞ ᱞᱟᱹᱜᱤᱫ ᱠᱟᱱᱟ, ᱚᱱᱟ ᱠᱚ ᱡᱮᱛᱮ ᱠᱚ ᱵᱷᱮᱡᱟ ᱞᱮᱫ ᱛᱟᱦᱮᱱ᱾ ᱪᱮᱫ ᱞᱮᱠᱟ ᱮᱢᱟᱭ ᱫᱚᱠᱚ ᱢᱮᱛᱟᱜ ᱵᱮᱱ ᱛᱟᱦᱮᱱᱟ? ᱮᱢᱟᱭ ᱫᱚ ᱚᱱᱟ 7800 ᱛᱤᱱᱟᱹᱜ ᱪᱚᱭ ᱛᱟᱦᱮᱸ ᱠᱟᱱᱟ, ᱵᱟᱹᱞᱤᱧ ᱫᱤᱥᱟᱹᱭᱟ᱾ ᱮᱱᱠᱷᱟᱱ ᱱᱚᱣᱟ ᱯᱷᱳᱴᱳ ᱨᱮᱫᱚ ᱱᱟᱦᱟᱜ ᱢᱮᱱᱟᱜ ᱟᱠᱟᱫ ᱜᱮᱭᱟ᱾ ᱟᱪᱪᱷᱟ, ᱛᱤᱱᱟᱹᱜ ᱥᱟᱞ ᱞᱟᱹᱜᱤᱫ? ᱚᱱᱟ 6 ᱥᱟᱞ ᱞᱟᱹᱜᱤᱫ ᱛᱟᱦᱮᱸ ᱠᱟᱱᱟ, ᱚᱱᱮ 72 ᱢᱟᱹᱦᱱᱟᱹ ᱞᱟᱹᱜᱤᱫ ᱛᱮ᱾ ᱚ, ᱟᱪᱪᱷᱟ᱾ ᱮᱱᱠᱷᱟᱱ ᱟᱯᱱᱟᱨ ᱦᱚᱸ ᱚᱱᱮ ᱚᱱᱠᱟ ᱢᱟ ᱦᱟᱸᱜ ᱨᱳᱡᱽᱜᱟᱨ ᱠᱚᱢᱟ ᱵᱷᱟᱞᱤ ᱜᱮ ᱦᱩᱭᱩᱜ ᱠᱟᱱᱟ, ᱮᱱᱠᱷᱟᱡ ᱢᱮᱱᱮᱫᱼᱟ ᱱᱤᱭᱟᱹ ᱯᱚᱭᱥᱟ ᱫᱚ ᱱᱟᱦᱟᱜ ᱮᱢ ᱦᱩᱭᱩᱜ ᱜᱮᱭᱟ᱾ ᱮᱱᱠᱷᱟᱱ ᱩᱱᱠᱩ ᱱᱟᱦᱟᱜ ᱱᱚᱝᱠᱟ ᱞᱟᱯᱷᱲᱟ ᱵᱟᱡᱤ ᱠᱟᱛᱮ ᱠᱚ ᱯᱷᱳᱱ ᱠᱟᱜᱼᱟ ᱢᱮᱱᱛᱮ ᱚᱱᱟ ᱵᱟᱲᱟᱭ ᱜᱮ ᱵᱟᱹᱱᱩᱜ ᱠᱟᱜᱼᱟ᱾ ᱵᱚᱞᱮ ᱤᱱᱟᱹ ᱪᱚᱞᱚ ᱛᱟᱦᱚᱞᱮ ᱢᱮᱱᱮᱫᱼᱟ ᱠᱚ, ᱯᱟᱹᱦᱤᱞ ᱨᱮ ᱡᱚᱠᱷᱚᱱ ᱜᱮ ᱱᱟᱦᱟᱜ ᱚᱱᱟ ᱠᱚ ᱤᱫᱤ ᱠᱮᱜᱼᱟ ᱠᱚ, ᱚᱱᱟ ᱠᱚ ᱡᱚᱛᱚ ᱥᱟᱵᱢᱤᱴ ᱠᱟᱛᱮᱫ ᱠᱚ ᱢᱮᱱᱮᱫᱼᱟ ᱠᱚ ᱱᱤᱛᱚᱜ ᱫᱚ ᱱᱟᱦᱟᱜ 1500 ᱴᱟᱠᱟ ᱞᱟᱜᱟᱜᱼᱟ ᱢᱟᱲᱟᱝ ᱨᱮ᱾ ᱟᱪᱪᱷᱟ, ᱢᱟᱲᱟᱝ ᱨᱮ ᱟᱠᱚ ᱠᱚ ᱠᱷᱚᱡᱚᱜ ᱠᱟᱱ ᱛᱟᱦᱮᱱᱟ? ᱦᱳᱭ, ᱟᱠᱚ ᱜᱮᱠᱚ ᱠᱷᱚᱡᱚᱜ ᱠᱟᱱᱟ, ᱢᱮᱱᱮᱫᱼᱟ ᱠᱚ ᱢᱟᱲᱟᱝ ᱨᱮᱫᱚ ᱞᱟᱜᱟᱜ ᱜᱮᱭᱟ᱾ ᱮᱱᱠᱷᱟᱱ ᱟᱫᱚ ᱪᱮᱫ ᱧᱩᱛᱩᱢ ᱛᱮ ᱵᱚᱞᱮ? ᱞᱳᱱ ᱨᱮᱢᱟ ᱦᱟᱸᱜ ᱵᱟᱝ ᱞᱟᱜᱟᱜ ᱛᱟᱦᱮᱱ, ᱞᱳᱱ ᱦᱟᱛᱟᱣ ᱜᱷᱟᱹᱲᱤᱡ ᱢᱟ᱾ ᱛᱚ ᱪᱮᱫ ᱧᱩᱛᱩᱢ ᱛᱮ? ᱚᱱᱮ ᱚᱱᱟ ᱠᱚᱜᱮ ᱢᱮᱱᱮᱫᱼᱟ ᱠᱚ, ᱱᱚᱣᱟ ᱠᱚ ᱤᱭᱟᱹ ᱦᱩᱭᱩᱜ ᱠᱟᱱᱟ ᱥᱮ, ᱱᱚᱣᱟ ᱠᱚᱨᱮᱱᱟᱜ ᱠᱟᱹᱢᱤ ᱤᱭᱟᱹᱛᱮ ᱢᱮᱱᱮᱫᱼᱟ ᱠᱚ, ᱱᱚᱣᱟ ᱫᱚ ᱟᱞᱮ ᱠᱚᱞᱮ ᱦᱟᱛᱟᱣᱟ, ᱚᱱᱠᱟ ᱦᱤᱥᱟᱹᱵ ᱛᱮ ᱢᱤᱫᱴᱤᱡ ᱱᱟᱦᱟᱜ ᱠᱚ ᱟᱠᱚ ᱠᱚ ᱢᱮᱱ ᱦᱚᱪᱚ ᱠᱮᱫᱟ, ᱪᱚᱞᱚ ᱢᱮᱱᱮᱫᱼᱟ ᱡᱩᱫᱤ 5 ᱞᱟᱠᱷ ᱧᱟᱢᱚᱜ ᱠᱟᱱᱟ, 1500 ᱮᱢ ᱛᱮᱫᱚ ᱪᱤᱠᱟᱹᱜᱼᱟ? ᱚ, ᱟᱪᱪᱷᱟ᱾ ᱦᱮᱸ, ᱮᱱᱠᱷᱟᱱ ᱟᱯᱱᱟᱨ ᱦᱚᱸ ᱚᱱᱟ ᱢᱤᱫᱴᱤᱡ ᱥᱚᱪ ᱦᱮᱡ ᱮᱱᱟ ᱡᱮ ᱪᱚᱞᱚ 1500 ᱛᱮᱫᱚ ᱱᱟᱦᱟᱜ ᱵᱟᱝ ᱱᱟᱦᱟᱜ ᱤᱧ ᱜᱚᱨᱤᱵ ᱜᱚᱫᱚᱜᱼᱟ ᱱᱟᱦᱟᱜ, ᱡᱩᱫᱤ 5 ᱞᱟᱠᱷ ᱤᱧ ᱧᱟᱢ ᱠᱷᱟᱱ ᱫᱚ ᱱᱟᱦᱟᱜ᱾ ᱛᱚ ᱚᱱᱟ ᱠᱩᱞ ᱦᱩᱭᱱᱟ ᱵᱟᱝ? ᱦᱮᱸ? ᱚᱱᱟᱢ ᱮᱢᱟᱜ ᱠᱚᱣᱟ? ᱦᱚᱸ, 1500ᱧ ᱮᱢᱟᱫ ᱠᱚᱣᱟ᱾ ᱮᱱᱠᱷᱟᱱ ᱢᱮᱱᱮᱫᱼᱟ ᱠᱚ, ᱞᱟᱭᱤᱱ ᱨᱮᱜᱮ ᱛᱟᱦᱮᱱ ᱢᱮ, ᱢᱮᱱᱮᱫᱼᱟ ᱠᱚ, ᱠᱚᱞ ᱟᱞᱚᱢ ᱜᱮᱫᱟ, ᱢᱮᱱᱮᱫᱼᱟ ᱠᱚ, 2 ᱢᱤᱱᱤᱴ ᱵᱷᱤᱛᱨᱤ ᱛᱮᱜᱮ ᱱᱟᱦᱟᱜ ᱯᱩᱭᱥᱟᱹ ᱱᱟᱦᱟᱜ ᱵᱚᱞᱚᱜᱼᱟ᱾ ᱟᱪᱪᱷᱟ᱾ ᱮᱱᱠᱷᱟᱱ ᱞᱟᱭᱤᱱ ᱨᱮᱜᱮ ᱛᱟᱦᱮᱸ ᱦᱩᱭᱱᱟ᱾ ᱛᱟᱦᱮᱸ ᱠᱟᱛᱮ ᱠᱤᱪᱷᱩ ᱜᱷᱟᱹᱲᱤᱡ ᱯᱚᱨᱮ ᱱᱟᱦᱟᱜ ᱢᱤᱫᱴᱤᱡ ᱚᱠᱟ ᱞᱮᱠᱟ ᱢᱤᱫᱴᱤᱡ ᱪᱮᱫ ᱨᱚᱥᱤᱫ ᱪᱚᱠᱚ ᱵᱷᱮᱡᱟ ᱞᱮᱫᱼᱟ ᱠᱚ, ᱚᱱᱟ ᱦᱚᱸ ᱢᱟᱱᱮ ᱩᱱᱟᱹᱜ ᱵᱷᱟᱹᱜᱤ ᱫᱚ ᱱᱟᱦᱟᱜ ᱵᱟᱠᱚ ᱪᱷᱚᱵᱤ ᱞᱮᱫᱼᱟ ᱠᱚ᱾ ᱢᱟᱱᱮ ᱟᱠᱚ ᱚᱱᱠᱟ ᱟᱹᱞᱤᱧ ᱟᱸᱫᱷᱟ ᱞᱟᱹᱜᱤᱫ ᱛᱮ ᱱᱟᱦᱟᱜ ᱪᱷᱚᱵᱤ ᱠᱟᱛᱮ ᱠᱚ ᱵᱷᱮᱡᱟ ᱠᱮᱫᱼᱟ ᱠᱚ᱾ ᱚ, ᱟᱪᱪᱷᱟ᱾ ᱮᱱᱠᱷᱟᱱ ᱢᱮᱱᱮᱫᱼᱟ ᱠᱚ, ᱱᱚᱜᱼᱚ ᱱᱟ ᱨᱮ ᱞᱟᱹᱜᱤᱫ ᱛᱮ ᱢᱮᱱᱮᱫᱼᱟ ᱠᱚ, 2000 ᱴᱟᱠᱟ ᱞᱟᱜᱟᱜᱼᱟ ᱢᱮᱱᱮᱫᱼᱟ ᱠᱚ᱾ ᱟᱪᱪᱷᱟ, ᱯᱷᱤᱨ ᱛᱮ 2000? ᱦᱮᱸ, ᱯᱷᱤᱨ ᱛᱮ 2000᱾ ᱮᱱᱠᱷᱟᱱ ᱩᱱᱠᱩ ᱢᱮᱱ ᱦᱩᱭᱩᱜ ᱠᱟᱱᱟ, ᱢᱟᱲᱟᱝ ᱢᱟ ᱯᱮ ᱢᱮᱱ ᱠᱮᱜᱼᱟ ᱡᱮ ᱵᱟᱝᱟ, ᱯᱩᱭᱥᱟᱹ ᱩᱱᱟᱹᱜ ᱵᱟᱭ ᱠᱷᱚᱨᱪᱟᱜᱼᱟ, ᱱᱤᱛᱚᱜ ᱟᱨᱦᱚᱸ ᱯᱮ ᱵᱟᱲᱦᱟᱣᱮᱜᱼᱟ᱾ ᱮᱱᱠᱷᱟᱱ ᱢᱤᱫ ᱫᱷᱟᱣ ᱨᱮᱜᱮ ᱞᱟᱹᱭ ᱠᱟᱜ ᱯᱮ, ᱢᱮᱛᱟ ᱠᱚ ᱠᱟᱱᱟ ᱡᱮ ᱛᱤᱱᱟᱹᱜ ᱠᱟᱱᱟ, ᱛᱤᱱᱟᱹᱜ ᱵᱟᱝ᱾ ᱵᱟᱝ, ᱢᱮᱱᱮᱫ ᱠᱚ, ᱱᱚᱣᱟ 2000 ᱵᱷᱮᱡᱟᱭ ᱢᱮ, ᱢᱮᱱᱮᱫ ᱠᱚ, ᱟᱫᱚ ᱯᱩᱭᱥᱟᱹ ᱠᱚᱫᱚ ᱵᱟᱭ ᱞᱟᱜᱟᱣ ᱢᱮᱭᱟ, ᱢᱮᱱᱮᱫ᱾ ᱟᱢ 2000 ᱮᱢ ᱵᱷᱮᱡᱟ ᱞᱮᱠᱷᱟᱡ ᱜᱮ 2 ᱢᱤᱱᱤᱴ, 3 ᱢᱤᱱᱤᱴ ᱵᱷᱤᱛᱨᱤ ᱛᱮᱜᱮ ᱢᱮᱱᱮᱫᱼᱟ ᱯᱩᱭᱥᱟᱹ ᱵᱚᱞᱚᱜᱼᱟ, ᱢᱮᱱᱫᱟ ᱞᱟᱭᱤᱱ ᱨᱮᱜᱮ ᱛᱟᱦᱮᱱ ᱢᱮ, ᱪᱮᱠ ᱠᱟᱛᱮ ᱞᱟᱹᱭ ᱟᱞᱮ ᱢᱮ, ᱡᱩᱫᱤ ᱯᱩᱭᱥᱟᱹ ᱱᱟᱜ ᱵᱚᱞᱚ ᱟᱠᱟᱱᱟ ᱮᱱᱠᱷᱟᱡ ᱢᱮᱱᱟ ᱠᱚ ᱥᱠᱨᱤᱱᱥᱚᱴ ᱠᱟᱛᱮ ᱟᱞᱮ ᱵᱷᱮᱡᱟ ᱟᱞᱮ ᱢᱮ ᱡᱮ ᱟᱢ ᱴᱷᱮᱱ ᱯᱩᱭᱥᱟᱹ ᱪᱟᱞᱟᱣ ᱟᱠᱟᱱᱟ ᱢᱮᱱᱛᱮ᱾ ᱮᱱᱠᱷᱟᱱ ᱚᱱᱟ ᱦᱚᱸ ᱵᱷᱮᱡᱟ ᱦᱩᱭᱱᱟ 2000 ᱦᱚᱸ᱾ ᱟᱪᱪᱷᱟ᱾ 2000 ᱵᱷᱮᱡᱟ ᱠᱟᱛᱮ ᱩᱱᱤ ᱦᱟᱸᱜ ᱟᱨᱚ ᱢᱤᱫᱴᱤᱡ ᱪᱮᱫ ᱪᱚᱝ ᱮ ᱞᱟᱹᱭ ᱠᱮᱜᱼᱟ, ᱢᱮᱱᱮᱫᱼᱟᱭ, "ᱴᱷᱤᱠ ᱜᱮᱭᱟ, 2000 ᱢᱟᱢ ᱵᱷᱮᱡᱟ ᱠᱮᱫᱟ," ᱢᱮᱱᱫᱟ, "ᱟᱨ 500 ᱴᱟᱠᱟ ᱱᱟᱦᱟᱜ," ᱢᱮᱱᱫᱟ, "ᱵᱷᱮᱡᱟᱭ ᱢᱮ," ᱢᱮᱱᱮᱫᱼᱟᱭ᱾ ᱢᱚᱛᱞᱚᱵ ᱟᱠᱚᱣᱟᱜ ᱞᱟᱞᱪᱤ ᱟᱨᱦᱚᱸ ᱵᱟᱲᱦᱟᱣ ᱤᱫᱤᱜ ᱠᱟᱱ ᱛᱟᱠᱚᱣᱟ ᱵᱟᱝ? ᱦᱚᱸ, ᱦᱚᱸ᱾ ᱮᱱᱠᱷᱟᱱ ᱩᱱᱤ ᱱᱟᱦᱟᱜ ᱠᱩᱞᱤ ᱦᱩᱭᱱᱟ ᱡᱮ ᱪᱮᱫ ᱨᱮᱱᱟᱜ ᱚᱱᱟ ᱫᱚ, ᱚᱱᱟ ᱦᱚᱸ ᱪᱮᱫ ᱪᱚᱝ ᱮ ᱞᱟᱹᱭ ᱠᱮᱜᱼᱟ᱾ ᱮᱱᱠᱷᱟᱱ ᱩᱱ ᱥᱚᱢᱚᱭ ᱫᱚ ᱟᱯᱱᱟᱨ ᱦᱚᱸ ᱠᱟᱹᱴᱤᱡ ᱴᱮᱱᱥᱚᱱ ᱨᱮ ᱛᱟᱦᱮᱸ ᱦᱩᱭᱱᱟ, ᱚᱱᱮ ᱯᱩᱭᱥᱟᱹ ᱚᱱᱮ ᱮᱢ ᱤᱫᱤ ᱦᱩᱭᱩᱜ ᱠᱟᱱᱟ ᱥᱮ᱾ ᱦᱮᱸ, ᱟᱨ ᱢᱮᱱᱫᱟ ᱠᱤ ᱠᱚ ᱵᱟᱲᱦᱟᱣ ᱤᱫᱤᱭᱮᱫᱼᱟ ᱠᱚ᱾ ᱱᱤᱱᱟᱹᱜ ᱮᱢ ᱦᱩᱭ ᱠᱟᱱᱟ, ᱟᱨᱦᱚᱸ ᱡᱩᱫᱤ ᱵᱟᱹᱧ ᱮᱢᱮᱫ ᱠᱟᱱᱟ, ᱯᱷᱤᱨ ᱦᱟᱸᱜ ᱱᱚᱣᱟ ᱤᱭᱟᱹᱜ ᱛᱤᱧᱟᱹ᱾ ᱦᱳᱭ, ᱮᱱᱠᱷᱟᱱ ᱫᱚ ᱚᱱᱟ 500 ᱨᱮᱱᱟᱜ, ᱚᱱᱟ ᱦᱚᱸ ᱩᱱᱟᱹᱜ ᱫᱚ ᱠᱩᱞᱤ ᱵᱟᱭ ᱦᱩᱭ ᱞᱮᱱᱟ, ᱮᱢ ᱦᱩᱭᱱᱟ ᱚᱱᱟ 500 ᱦᱚᱸ᱾ 500 ᱮᱢ ᱯᱚᱨᱮ ᱫᱚ ᱟᱠᱚ ᱢᱤᱫᱴᱤᱡ 5,31,000 ᱛᱤᱱᱟᱹᱜ ᱨᱮᱱᱟᱜ ᱪᱚ ᱢᱤᱫᱴᱤᱡ ᱨᱚᱥᱤᱫ ᱠᱚ ᱵᱷᱮᱡᱟ ᱠᱮᱫᱟ ᱡᱮ ᱵᱟᱝᱟ ᱟᱢ ᱴᱷᱮᱱ ᱯᱩᱭᱥᱟᱹ ᱞᱮ ᱵᱷᱮᱡᱟ ᱠᱮᱜᱼᱟ ᱱᱩᱱᱟᱹᱜ᱾ ᱟᱪᱪᱷᱟ᱾ ᱢᱟᱱᱮ ᱱᱚᱝᱠᱟ ᱯᱷᱳᱱ ᱯᱮ ᱛᱮᱜᱮ ᱱᱟᱦᱟᱜ᱾ ᱮᱱᱠᱷᱟᱱ ᱚᱱᱟ ᱫᱚ ᱠᱟᱹᱴᱤᱡ ᱯᱷᱨᱚᱰ ᱥᱟᱺᱦᱤᱡ ᱵᱩᱡᱩᱜ ᱠᱟᱱᱟ ᱡᱮ ᱵᱟᱝᱟ ᱱᱚᱣᱟ ᱫᱚ ᱵᱟᱝ ᱠᱟᱱᱟ ᱢᱮᱱᱛᱮ᱾ ᱮᱱᱠᱷᱟᱱ ᱢᱮᱱᱮᱫ ᱟᱹᱧ ᱡᱩᱫᱤ ᱱᱟᱦᱟᱜ ᱯᱩᱭᱥᱟᱹ ᱠᱚ ᱵᱷᱮᱡᱟ ᱠᱟᱫᱟ ᱮᱱᱠᱷᱟᱱ ᱢᱮᱥᱮᱡᱽ ᱦᱚᱸᱛᱚ ᱦᱤᱡᱩᱜ ᱫᱚᱨᱠᱟᱨ ᱠᱟᱱᱟ᱾ ᱦᱳᱭ, ᱦᱳᱭ᱾ ᱮᱱᱠᱷᱟᱱ ᱢᱮᱥᱮᱡᱽ ᱦᱚᱸ ᱵᱟᱭ ᱦᱤᱡᱩᱜ ᱠᱟᱱᱟ, ᱯᱩᱭᱥᱟᱹ ᱪᱮᱠ ᱦᱩᱭᱩᱜ ᱠᱟᱱᱟ, ᱯᱩᱭᱥᱟᱹ ᱦᱚᱸ ᱵᱟᱭ ᱧᱮᱞᱚᱜ ᱠᱟᱱᱟ᱾ ᱩᱱᱠᱩ ᱠᱚ ᱢᱮᱱᱮᱫᱼᱟ ᱵᱟᱝᱟ, ᱢᱮᱱᱮᱫᱼᱟ ᱠᱚ ᱵᱷᱮᱡᱟ ᱟᱠᱟᱫ ᱞᱮ ᱯᱩᱭᱥᱟᱹ᱾ ᱮᱱᱠᱷᱟᱱ ᱢᱮᱱᱮᱫᱼᱟ ᱦᱟᱯᱳᱭ ᱛᱚᱵᱮ, ᱢᱮᱱᱮᱫᱼᱟ ᱥᱟᱨᱤᱧ ᱠᱩᱞᱤ ᱞᱮᱜᱮ, ᱢᱮᱱᱮᱫᱼᱟᱭ ᱪᱮᱠᱟ ᱟᱠᱟᱱᱟ᱾ ᱩᱱᱤ ᱱᱟᱦᱟᱜ ᱢᱮᱱᱫᱟᱭ ᱞᱟᱹᱭᱟᱭ᱾ ᱮᱱᱠᱷᱟᱱ ᱩᱱᱤ ᱥᱟᱹᱨᱤ ᱥᱮ ᱮᱲᱮ ᱠᱟᱛᱷᱟᱭᱮᱱᱟ ᱚᱱᱟ ᱢᱟ ᱱᱟᱦᱟᱜ ᱵᱟᱝ ᱵᱟᱲᱟᱭ ᱦᱩᱭ ᱞᱮᱱᱟ᱾ ᱮᱱᱠᱷᱟᱱ ᱫᱚ ᱤᱱᱟᱹ ᱯᱚᱨᱮ ᱫᱚ ᱱᱟᱦᱟᱜ ᱮ ᱢᱮᱱ ᱠᱮᱜᱼᱟᱭ ᱡᱮ ᱵᱟᱝᱟ, ᱟᱞᱮ ᱫᱚ ᱱᱟᱦᱟᱜ ᱵᱳᱢᱵᱟᱭ ᱠᱷᱚᱡ ᱞᱮ ᱵᱷᱮᱡᱟᱭᱮᱫᱼᱟ ᱛᱚ ᱯᱩᱭᱥᱟᱹ᱾ ᱦᱳᱭ᱾ ᱮᱱᱠᱷᱟᱱ ᱢᱮᱱᱮᱫᱼᱟᱭ ᱚᱸᱰᱮ ᱴᱨᱟᱱᱥᱯᱷᱟᱨ ᱞᱟᱹᱜᱤᱫ ᱛᱮ ᱢᱮᱱᱮᱫᱼᱟᱭ 10,000 ᱴᱟᱠᱟ ᱞᱟᱜᱟᱜᱼᱟ ᱢᱮᱱᱮᱫᱼᱟᱭ᱾ ᱟᱪᱪᱷᱟ᱾ ᱮᱱᱠᱷᱟᱱ ᱩᱱᱤ ᱢᱮᱱ ᱦᱩᱭᱱᱟ ᱡᱮ ᱤᱱᱰᱤᱭᱟ ᱵᱟᱦᱨᱮ ᱠᱷᱚᱡ ᱢᱟ ᱵᱟᱯᱮ ᱵᱷᱮᱡᱟᱭᱮᱫᱼᱟ ᱯᱩᱭᱥᱟᱹ ᱫᱚ᱾ ᱚᱱᱟ ᱜᱮᱥᱮ᱾ ᱟᱨ ᱱᱚᱣᱟ ᱫᱚ ᱵᱟᱞᱮ ᱠᱤ ᱞᱳᱱ ᱨᱮᱢᱟ ᱦᱟᱸᱜ ᱯᱟᱹᱦᱤᱞ ᱢᱟ ᱯᱚᱭᱥᱟ ᱵᱟᱝ ᱞᱟᱜᱟᱜᱼᱟ, ᱡᱟᱦᱟᱱᱟᱜ ᱜᱮ ᱚᱱᱛᱮ ᱠᱷᱚᱱ ᱜᱮ ᱪᱟᱨᱡᱽ ᱠᱟᱴᱟᱜ ᱛᱟᱦᱮᱱᱟ᱾ ᱦᱳᱭ, ᱮᱱᱠᱷᱟᱱ ᱢᱟ ᱚᱱᱠᱟ ᱚᱱᱠᱟ ᱛᱮ ᱱᱟᱦᱟᱜ ᱟᱹᱞᱤᱧ ᱢᱟ ᱢᱟᱲᱟᱝ ᱨᱮᱜᱮ ᱱᱟᱦᱟᱜ 5-6 ᱦᱟᱡᱟᱨ ᱢᱟᱞᱤᱧ ᱮᱢ ᱟᱠᱟᱫ ᱠᱚᱣᱟ᱾ ᱮᱱᱠᱷᱟᱱ ᱟᱹᱞᱤᱧ ᱞᱤᱧ ᱢᱮᱱᱮᱫᱼᱟ, ᱱᱚᱣᱟ 10,000 ᱠᱷᱟᱹᱛᱤᱨ ᱛᱮ ᱚᱱᱟ 5,000 ᱦᱚᱸ ᱪᱟᱞᱟᱜᱼᱟ᱾ ᱡᱩᱫᱤ 10,000 ᱮᱢ ᱠᱟᱛᱮ ᱡᱩᱫᱤ ᱞᱤᱧ ᱢᱮᱱᱫᱟ ᱯᱚᱭᱥᱟᱭ ᱧᱟᱢᱟ, ᱮᱱᱠᱷᱟᱡ ᱢᱟ ᱵᱷᱟᱹᱞᱤ ᱠᱟᱛᱷᱟ, ᱟᱨ ᱡᱩᱫᱤ ᱵᱟᱭ ᱧᱟᱢᱟ, ᱮᱱᱠᱷᱟᱡ ᱢᱟ ᱟᱨᱦᱚᱸ ᱞᱚᱥ ᱨᱮᱞᱤᱧ ᱯᱟᱲᱟᱜᱼᱟ᱾ ᱦᱳᱭ, ᱦᱳᱭ᱾ ᱮᱱᱠᱷᱟᱱ ᱟᱹᱞᱤᱧ ᱢᱟᱱᱮ ᱚᱸᱰᱮ ᱚᱱᱮ ᱛᱟᱭᱚᱢ ᱥᱮᱫ ᱦᱚᱸ ᱵᱟᱹᱞᱤᱧ ᱛᱟᱲᱟᱢ ᱫᱟᱲᱮᱭᱟᱜ ᱠᱟᱱᱟ ᱟᱨ ᱢᱟᱲᱟᱝ ᱥᱮᱫ ᱦᱚᱸ ᱵᱟᱹᱞᱤᱧ ᱛᱟᱲᱟᱢ ᱫᱟᱲᱮᱭᱟᱜ ᱠᱟᱱᱟ᱾ ᱚ, ᱢᱚᱛᱞᱚᱵ ᱛᱟᱞᱟ ᱛᱟᱞᱟ ᱨᱮᱵᱮᱱ ᱯᱷᱟᱥᱟᱣᱮᱱᱟ ᱟᱵᱮᱱ᱾ ᱦᱳᱭ, ᱮᱱᱠᱷᱟᱱ ᱫᱚ ᱪᱚᱞᱚ ᱢᱮᱱᱟ 10,000 ᱮᱢ ᱠᱷᱟᱡ ᱮᱢ ᱜᱮ ᱦᱩᱭ ᱞᱮᱱ ᱜᱮ, ᱧᱟᱢᱚᱜ ᱨᱮᱦᱚᱸ ᱵᱟᱝ ᱨᱮᱦᱚᱸ᱾ ᱮᱱᱠᱷᱟᱱ ᱚᱱᱠᱟ ᱠᱟᱛᱮ ᱚᱱᱟ 10,000 ᱦᱚᱸ ᱮᱢ ᱦᱩᱭᱱᱟ᱾ 10,000 ᱯᱚᱨᱮ ᱪᱮᱫ ᱮ ᱢᱮᱱ ᱠᱮᱫᱟ ᱡᱮ ᱵᱟᱝᱟ, ᱟᱨᱦᱚᱸ 500 ᱴᱟᱠᱟ ᱞᱟᱜᱟᱜᱼᱟ᱾ ᱟᱪᱪᱷᱟ᱾ 500 ᱴᱟᱠᱟ ᱞᱟᱜᱟᱜᱼᱟ, ᱮᱱᱠᱷᱟᱱ ᱫᱚ ᱪᱚᱞᱚ ᱴᱷᱤᱠ ᱜᱮᱭᱟ, ᱛᱟᱦᱚᱞᱮ 10,000 ᱮᱢ ᱦᱩᱭᱱᱟ, 500 ᱮᱢ ᱛᱮᱫᱚ ᱪᱮᱫ ᱠᱟᱱᱟ ᱢᱮᱱᱮᱫᱼᱟ, 500 ᱟᱨᱚ ᱮᱢ ᱦᱩᱭᱱᱟ᱾ ᱮᱱᱠᱷᱟᱱ ᱩᱱᱤ ᱪᱮᱫ ᱮ ᱤᱭᱟᱹ ᱠᱮᱜᱼᱟᱭ, ᱩᱱ ᱥᱚᱢᱚᱭ 11:20 ᱥᱟᱰᱮᱜ ᱠᱟᱱ ᱛᱟᱦᱮᱸᱱ᱾ ᱮᱱᱠᱷᱟᱱ ᱩᱱᱤ ᱪᱮᱫ ᱮ ᱢᱮᱱ ᱠᱮᱜᱼᱟ, ᱢᱮᱱᱮᱫᱼᱟ 12:30 ᱛᱮ ᱢᱮᱱᱮᱫᱼᱟᱭ ᱯᱚᱭᱥᱟ ᱢᱮᱱᱮᱫᱼᱟᱭ ᱴᱨᱟᱱᱥᱯᱷᱟᱨᱚᱜᱼᱟ ᱟᱢᱟᱜ ᱠᱷᱟᱛᱟ ᱨᱮ ᱢᱮᱱᱮᱫᱼᱟᱭ, ᱪᱮᱠ ᱠᱟᱛᱮ ᱢᱮᱱᱮᱫᱼᱟᱭ ᱟᱞᱮᱢ ᱯᱷᱳᱱ ᱟᱞᱮᱭᱟ 12:30 ᱵᱷᱤᱛᱨᱤ ᱨᱮ᱾ ᱮᱱᱠᱷᱟᱱ ᱫᱚ 12:20 ᱠᱚᱨᱮ ᱜᱮ ᱩᱱᱠᱩ ᱯᱷᱳᱱ ᱦᱩᱭᱱᱟ ᱡᱮ ᱵᱟᱝᱟ ᱱᱤᱛᱚᱜ ᱦᱚᱸ ᱯᱚᱭᱥᱟ ᱵᱟᱭ ᱦᱮᱡ ᱞᱮᱱ ᱛᱟᱯᱮᱭᱟ᱾ ᱮᱱᱠᱷᱟᱱ ᱩᱱᱠᱩ ᱠᱚ ᱢᱮᱱᱟ ᱴᱷᱤᱠ ᱜᱮᱭᱟ ᱦᱟᱯᱳᱭ ᱛᱟᱦᱚᱞᱮ ᱢᱮᱱᱫᱟᱭ, ᱟᱨᱚ ᱢᱮᱱᱟ ᱥᱟᱨ ᱥᱟᱞᱟᱜ ᱤᱧ ᱠᱟᱛᱷᱟ ᱞᱮᱱ ᱜᱮ, ᱪᱤᱠᱟ ᱯᱚᱭᱥᱟ ᱚᱠᱟᱨᱮ ᱡᱷᱟᱹᱞᱤᱭᱮᱱᱟ ᱪᱤᱠᱟᱹᱭᱮᱱᱟ ᱢᱮᱱᱮᱫᱼᱟ᱾ ᱮᱱᱠᱷᱟᱱ ᱩᱱ ᱫᱚ ᱯᱚᱨᱮ ᱫᱚ ᱪᱮᱫ ᱮ ᱞᱟᱹᱭᱮᱫᱼᱟ ᱡᱮ ᱵᱟᱝᱟ, ᱯᱚᱭᱥᱟ ᱫᱚ ᱵᱷᱮᱡᱟ ᱦᱩᱭ ᱠᱟᱱᱟ, ᱯᱚᱭᱥᱟ ᱫᱚ ᱚᱱᱟ ᱮᱢᱟᱭ ᱵᱟᱢ ᱯᱮᱨᱮᱡ ᱞᱮᱠᱷᱟᱡ, ᱯᱚᱦᱞᱮ ᱵᱟᱨ ᱨᱮᱱᱟᱜ ᱮᱢᱟᱭ ᱯᱮᱨᱮᱡ ᱦᱩᱭᱩᱜᱼᱟ, ᱛᱚᱵᱮ ᱟᱹᱱᱤᱡ ᱟᱢᱟᱜ ᱨᱮ ᱯᱚᱭᱥᱟ ᱫᱚ ᱱᱟᱦᱟᱜ ᱮ ᱥᱳᱭᱟ, ᱚᱱᱠᱟ ᱢᱤᱫᱴᱤᱡ ᱚᱠᱟ ᱞᱮᱠᱟ ᱪᱚᱝ ᱮ ᱞᱟᱹᱭ ᱠᱮᱜᱼᱟᱭ᱾ ᱟᱪᱪᱷᱟ, ᱢᱚᱛᱞᱚᱵ ᱟᱹᱣᱨᱤ ᱯᱚᱭᱥᱟ ᱮᱢ ᱨᱮᱜᱮ? ᱦᱳᱭ, ᱦᱳᱭ᱾ ᱮᱱᱠᱷᱟᱱ ᱢᱮᱱᱮᱫᱼᱟ ᱚᱱᱟ ᱮᱢᱟᱭ ᱫᱚ ᱢᱮᱱᱫᱟᱭ ᱯᱟᱹᱦᱤᱞ ᱨᱮᱱᱟᱜ ᱮᱢᱟᱭ ᱛᱮᱫᱚ ᱢᱮᱱᱫᱟᱭ ᱢᱟᱲᱟᱝ ᱨᱮᱜᱮ ᱡᱚᱢᱟᱭ ᱦᱩᱭᱩᱜᱼᱟ, ᱵᱟᱠᱷᱟᱡ ᱫᱚ ᱢᱮᱱᱫᱟᱭ ᱯᱚᱭᱥᱟ ᱟᱢᱟᱜ ᱨᱮ ᱵᱟᱭ ᱥᱳᱭᱟ᱾ ᱮᱱᱠᱷᱟᱱ ᱢᱮᱱᱮᱫ ᱪᱤᱠᱟ ᱯᱚᱭᱥᱟ ᱡᱩᱫᱤᱢ ᱴᱨᱟᱱᱥᱯᱷᱟᱨᱟ ᱪᱤᱠᱟ ᱵᱟᱭ ᱥᱳᱭᱟᱭ? ᱦᱳᱭ, ᱦᱳᱭ᱾ ᱮᱱᱠᱷᱟᱱ ᱚᱱᱟ ᱠᱚ ᱠᱟᱛᱷᱟ ᱵᱟᱲᱟ ᱦᱩᱭᱱᱟ, ᱮᱱᱠᱷᱟᱱ ᱩᱱᱠᱩ ᱢᱮᱱ ᱦᱩᱭᱱᱟ ᱡᱮ ᱵᱟᱝᱟ ᱯᱚᱭᱥᱟ ᱫᱚ ᱵᱟᱹᱧ ᱮᱢ ᱫᱟᱲᱮᱭᱟᱜᱼᱟ ᱤᱧ ᱫᱚ᱾ ᱡᱟᱦᱟᱸ ᱛᱤᱱᱟᱹᱜ ᱮᱢ ᱨᱮᱱᱟᱜ ᱫᱚ ᱢᱮᱱᱮᱫ ᱤᱧ ᱮᱢ ᱠᱮᱜ ᱟᱹᱧ, ᱟᱫᱚ ᱱᱟᱦᱟᱜ ᱵᱟᱹᱧ ᱮᱢ ᱫᱟᱲᱮᱭᱟᱯᱮ ᱠᱟᱱᱟ ᱯᱚᱭᱥᱟ ᱫᱚ᱾ ᱮᱱᱠᱷᱟᱱ ᱩᱱᱠᱩ ᱪᱮᱫ ᱠᱚ ᱢᱮᱱᱮᱫᱼᱟ ᱠᱚ, ᱢᱮᱱᱮᱫᱼᱟ ᱠᱚ ᱵᱟᱝᱟ ᱡᱩᱫᱤ ᱯᱚᱭᱥᱟ ᱟᱢ ᱡᱩᱫᱤ ᱞᱳᱱ ᱵᱟᱢ ᱦᱟᱛᱟᱣᱟ ᱥᱮ ᱵᱟ ᱱᱚᱣᱟ ᱞᱳᱱ ᱡᱩᱫᱤ ᱟᱞᱮᱭᱟᱜ ᱵᱟᱢ ᱥᱤᱠᱟᱹᱨ ᱛᱟᱞᱮᱭᱟ, ᱮᱱᱠᱷᱟᱡ ᱫᱚ ᱦᱤᱡᱩᱜ ᱢᱟᱹᱦᱱᱟᱹ 2 ᱛᱟᱹᱨᱤᱠᱷ ᱥᱮ 3 ᱛᱟᱹᱨᱤᱠᱷ ᱠᱚ ᱞᱟᱹᱭ ᱠᱮᱜᱼᱟ ᱠᱚ, ᱢᱮᱱᱮᱫᱼᱟ ᱠᱚ ᱱᱚᱣᱟ MI ᱫᱚ ᱜᱮᱫᱚᱜᱼᱟ᱾ ᱟᱨ ᱯᱚᱭᱥᱟ ᱫᱚ ᱵᱟᱝ ᱦᱮᱡ ᱟᱠᱟᱱᱟ ᱟᱨ ᱱᱚᱝᱠᱟ ᱠᱚ ᱢᱮᱱᱮᱫ ᱠᱟᱱᱟ ᱵᱟᱝ? ᱦᱳᱭ, ᱮᱱᱠᱷᱟᱱ ᱢᱚᱛᱞᱚᱵ ᱵᱞᱮᱠᱢᱮᱞ ᱤᱫᱤᱭᱮᱫ ᱵᱮᱱ ᱛᱟᱦᱮᱱᱟ ᱠᱚ ᱵᱟᱝ? ᱦᱳᱭ, ᱮᱱᱠᱷᱟᱱ ᱫᱚ ᱩᱱᱤ ᱥᱟᱞᱟᱜ ᱢᱟ ᱦᱟᱸᱜ ᱚᱱᱟ ᱠᱚ ᱠᱟᱛᱷᱟ ᱠᱟᱛᱮ ᱫᱚᱦᱚ ᱦᱩᱭᱱᱟ᱾ ᱮᱱᱠᱷᱟᱱ ᱱᱟᱦᱟᱜ ᱫᱚᱦᱚ ᱦᱩᱭᱮᱱ ᱠᱷᱟᱡ ᱫᱚ ᱦᱟᱸᱜ, ᱚᱱᱠᱟ ᱢᱟ ᱱᱟᱦᱟᱜ ᱨᱮᱠᱚᱨᱰᱤᱝ ᱠᱚᱫᱚ ᱱᱟᱦᱟᱜ ᱢᱮᱱᱟᱜ ᱟᱠᱟᱫ ᱜᱮᱭᱟ, ᱮᱱᱠᱷᱟᱱ ᱡᱚᱛᱚ ᱫᱚ ᱱᱟᱦᱟᱜ ᱞᱤᱧ ᱵᱷᱮᱡᱟ ᱟᱵᱮᱱ ᱠᱟᱱᱟ ᱥᱮ ᱱᱟᱦᱟᱜ ᱵᱟᱹᱞᱤᱧ ᱵᱷᱮᱡᱟ ᱟᱵᱮᱱ ᱠᱟᱱᱟ ᱦᱟᱸᱜ᱾ ᱴᱷᱤᱠ ᱜᱮᱭᱟ, ᱴᱷᱤᱠ᱾ ᱦᱮᱸ ᱥᱮ, ᱟᱫᱚ ᱚᱱᱟ ᱨᱮ ᱦᱟᱸᱜ ᱟᱹᱰᱤ ᱠᱤᱪᱷᱩ ᱠᱟᱛᱷᱟ ᱦᱩᱭ ᱞᱮᱱᱟ ᱩᱱᱠᱩ ᱥᱟᱞᱟᱜ, ᱱᱚᱝᱠᱟ ᱦᱟᱱᱮ ᱮᱜᱮᱨ ᱠᱚᱦᱚᱸ ᱦᱩᱭ ᱵᱟᱲᱟ ᱞᱮᱱ ᱛᱟᱦᱮᱱ᱾ ᱦᱮᱸ, ᱮᱱᱠᱷᱟᱱ ᱩᱱᱠᱩ ᱫᱷᱚᱢᱠᱤ ᱠᱚ ᱮᱢᱚᱜ ᱠᱟᱱ ᱛᱟᱦᱮᱱ ᱡᱮ ᱢᱮᱱᱮᱫᱼᱟ ᱠᱚ ᱟᱞᱮ ᱦᱚᱸᱞᱮ ᱠᱮᱥᱟ᱾ ᱟᱫᱚᱧ ᱢᱮᱱᱮᱫᱼᱟ, ᱟᱯᱮ ᱦᱚᱸ ᱠᱮᱥ ᱡᱩᱫᱤ ᱯᱮ ᱠᱮᱥᱮᱜᱼᱟ, ᱮᱱᱠᱷᱟᱡ ᱫᱚ ᱠᱮᱥ ᱯᱮ, ᱮᱱᱠᱷᱟᱱ ᱤᱧ ᱴᱷᱮᱡ ᱢᱟ ᱱᱟᱦᱟᱜ ᱡᱚᱛᱚ ᱯᱨᱩᱯᱷ ᱢᱮᱱᱟᱜ ᱟᱠᱟᱫ ᱟᱯᱮᱭᱟᱜ᱾ ᱟᱨ ᱜᱟᱹᱞᱛᱤ ᱟᱠᱚᱣᱟᱜ ᱠᱟᱱᱟ ᱟᱨ ᱟᱠᱚ ᱠᱚ ᱠᱮᱥᱟ, ᱱᱚᱣᱟ ᱫᱚ ᱪᱮᱫ ᱞᱮᱠᱟᱱ ᱠᱟᱛᱷᱟ ᱠᱟᱱᱟ? ᱚᱱᱟ ᱜᱮᱪᱚ, ᱟᱫᱚ ᱤᱧ ᱢᱮᱱᱟᱹᱧ, ᱤᱧ ᱴᱷᱮᱡ ᱢᱟ ᱡᱚᱛᱚ ᱯᱨᱩᱯᱷ ᱢᱮᱱᱟᱜᱼᱟ, ᱟᱯᱮ ᱴᱷᱮᱡ ᱯᱚᱭᱥᱟᱧ ᱵᱷᱮᱡᱟ ᱟᱠᱟᱫᱟ, ᱟᱯᱮ ᱥᱟᱞᱟᱜ ᱪᱮᱫ ᱠᱚᱧ ᱠᱟᱛᱷᱟ ᱟᱠᱟᱱᱟ, ᱡᱚᱛᱚ ᱢᱮᱱᱟᱜᱼᱟ, ᱠᱮᱥ ᱯᱮ ᱟᱯᱮ ᱦᱚᱸ᱾ ᱟᱵᱮᱱ ᱱᱚᱣᱟ ᱨᱮ ᱮᱠᱥᱮᱱ ᱦᱟᱛᱟᱣ ᱵᱮᱱ ᱟᱵᱮᱱ᱾ ᱦᱳᱭ, ᱮᱱᱠᱷᱟᱱ ᱚᱱᱟ ᱢᱟ ᱱᱟᱦᱟᱜ ᱵᱷᱟᱹᱞᱤᱭᱮᱱᱟ, ᱩᱱᱠᱩ ᱯᱷᱳᱱ ᱠᱚ ᱠᱟᱴ ᱠᱮᱜᱼᱟ ᱠᱚ, ᱩᱱᱠᱩ ᱜᱨᱩᱯ ᱜᱮ ᱟᱨᱚ ᱢᱤᱫ ᱦᱚᱲᱮ ᱯᱷᱳᱱ ᱠᱮᱜᱼᱟᱭ᱾ ᱟᱪᱪᱷᱟ᱾ ᱩᱱᱤ ᱯᱷᱳᱱ ᱠᱮᱜᱼᱟᱭ, ᱯᱷᱳᱱ ᱯᱚᱨᱮ ᱩᱱᱤ ᱢᱮᱱᱮᱜᱼᱟᱭ, ᱥᱟᱨ ᱢᱮᱱᱮᱜᱼᱟᱭ, ᱟᱢ ᱵᱟᱡᱟᱡᱽ ᱯᱷᱟᱭᱱᱮᱱᱥ ᱨᱮ ᱢᱮᱱᱮᱜᱼᱟᱭ ᱞᱳᱱᱮᱢ ᱯᱮᱨᱮᱡ ᱟᱠᱟᱜᱼᱟ᱾ ᱮᱱᱠᱷᱟᱱ ᱢᱮᱱᱮᱜᱼᱟᱭ, ᱢᱮᱱᱫᱟ ᱡᱩᱫᱤ ᱞᱳᱱ ᱦᱟᱛᱟᱣ ᱨᱮᱱᱟᱜ ᱢᱮᱱᱟᱜ ᱛᱟᱢᱟ, ᱛᱟᱦᱚᱞᱮ ᱫᱚ ᱱᱚᱣᱟ ᱚᱱᱟ ᱠᱚ ᱵᱷᱮᱡᱟᱭ ᱢᱮ ᱢᱮᱱᱮᱜᱼᱟᱭ᱾ ᱚ, ᱟᱨᱦᱚᱸ ᱫᱚᱦᱲᱟ? ᱦᱮᱸ, ᱟᱨᱚ ᱦᱟᱸᱜ ᱫᱚᱦᱲᱟ ᱱᱟᱦᱟᱜ ᱮ ᱵᱷᱮᱡᱟ ᱦᱚᱪᱚᱧ ᱠᱟᱱᱟ᱾ ᱮᱱᱠᱷᱟᱱ ᱩᱱᱤᱧ ᱢᱮᱛᱟᱭ ᱠᱟᱱᱟ, ᱥᱟᱨ ᱢᱮᱱᱫᱟᱹᱧ, ᱤᱧ ᱢᱟ ᱱᱤᱛᱚᱜ ᱢᱮᱱᱫᱟᱹᱧ ᱱᱩᱱᱟᱹᱜ ᱯᱚᱭᱥᱟᱧ ᱮᱢ ᱠᱮᱜᱼᱟ, ᱟᱨᱚ ᱟᱢᱮᱢ ᱢᱮᱱᱮᱜᱼᱟ ᱡᱮ ᱱᱚᱣᱟ ᱯᱮᱨᱮᱡ ᱢᱮ, ᱱᱚᱣᱟ ᱚᱱᱟ ᱵᱷᱮᱡᱟᱭ ᱢᱮ᱾ ᱮᱱᱠᱷᱟᱱ ᱚᱱᱠᱟ ᱠᱟᱛᱮ ᱩᱱᱤ ᱢᱮᱱᱫᱟ, ᱵᱟᱝᱟ, ᱢᱮᱱᱫᱟ, ᱚᱱᱟ ᱯᱚᱭᱥᱟ ᱩᱱᱠᱩ ᱫᱚ ᱯᱷᱨᱚᱰ ᱟᱠᱟᱫ ᱢᱮᱭᱟ ᱠᱚ, ᱢᱮᱱᱮᱫᱼᱟ ᱠᱚ, ᱤᱧ ᱢᱮᱱᱫᱟ ᱜᱮᱨᱮᱱᱴᱤᱧ ᱮᱢᱟᱢ ᱠᱟᱱᱟ, ᱚᱱᱮ ᱟᱭᱟᱜ ᱚᱱᱟ ᱤᱭᱟᱹ ᱟᱫᱷᱟᱨ ᱠᱟᱨᱰ, ᱯᱮᱱ ᱠᱟᱨᱰ, ᱚᱱᱮ ᱚᱱᱟ ᱠᱚ ᱱᱟᱦᱟᱜ ᱮ ᱵᱷᱮᱡᱟ ᱠᱮᱫᱟ᱾ ᱮᱱᱠᱷᱟᱱ ᱚᱱᱟ ᱫᱚ ᱱᱟᱦᱟᱜ ᱯᱷᱨᱚᱰ ᱠᱟᱱᱟ, ᱚᱱᱟ ᱫᱚ ᱵᱩᱡᱽ ᱮᱱᱟ, ᱚᱱᱮ ᱡᱚᱠᱷᱚᱱ ᱯᱚᱭᱥᱟ ᱱᱟᱦᱟᱜ ᱵᱷᱮᱡᱟ ᱦᱩᱭᱱᱟ ᱥᱮ, ᱩᱱᱤ ᱦᱚᱸ 1500 ᱴᱟᱠᱟ ᱢᱮᱱᱫᱟ, ᱤᱧ ᱴᱷᱮᱱ ᱫᱚ ᱩᱱᱟᱹᱜ ᱵᱟᱭ ᱠᱷᱚᱨᱪᱟ, ᱞᱟᱹᱭ ᱠᱮᱫᱟ, ᱚᱱᱮ ᱩᱱᱟᱹᱜ ᱵᱟᱭ ᱫᱤᱥᱟᱹᱜ ᱠᱟᱱᱟ, ᱠᱟᱹᱴᱤᱡ ᱠᱟᱹᱴᱤᱡ ᱛᱮ ᱯᱚᱭᱥᱟ ᱠᱚ ᱵᱷᱮᱡᱟ ᱦᱩᱭ ᱞᱮᱱ ᱛᱟᱦᱮᱱ ᱥᱮ᱾ ᱮᱱᱠᱷᱟᱱ ᱩᱱᱤ ᱢᱮᱱᱮᱫᱼᱟ, ᱱᱤᱱᱟᱹᱜ ᱜᱮ ᱯᱚᱭᱥᱟ ᱞᱟᱜᱟᱜᱼᱟ, ᱢᱤᱫ ᱫᱷᱟᱣ ᱜᱮ ᱢᱮᱱᱮᱫᱼᱟ, ᱞᱳᱱ ᱨᱮᱫᱚ ᱢᱮᱱᱫᱟᱭ, ᱛᱷᱚᱲᱮ ᱢᱮᱱᱫᱟ, ᱞᱳᱱ ᱫᱚ ᱢᱮᱱᱫᱟ ᱟᱢᱮᱢ ᱦᱟᱛᱟᱣᱮᱫᱼᱟ ᱥᱮ ᱟᱞᱮ ᱞᱮ ᱦᱟᱛᱟᱣᱮᱫᱼᱟ? ᱢᱮᱱᱫᱟ, ᱟᱢᱮᱢ ᱦᱟᱛᱟᱣᱮᱫᱼᱟ, ᱟᱢ ᱴᱷᱮᱱ ᱫᱚ ᱪᱮᱫ ᱯᱚᱭᱥᱟ ᱞᱮ ᱦᱟᱛᱟᱣᱟ? ᱦᱳᱭ, ᱦᱳᱭ᱾ ᱚᱱᱟ ᱢᱟ ᱠᱟᱱ ᱜᱮ, ᱞᱳᱱ ᱨᱮᱢᱟ, ᱢᱚᱛᱞᱚᱵ ᱡᱟᱦᱟᱱᱟᱜ ᱜᱮ, ᱡᱮᱭᱥᱮ, ᱟᱨ ᱪᱮᱫ ᱠᱚ ᱧᱩᱛᱩᱢ ᱛᱮᱠᱚ ᱠᱚᱭ ᱤᱫᱤᱭᱮᱫ ᱵᱮᱱ ᱛᱟᱦᱮᱱᱟ? ᱚᱱᱮ ᱡᱮᱠᱚ ᱞᱟᱹᱭᱮᱫᱼᱟ ᱠᱚ ᱤᱱᱥᱩᱨᱮᱱᱥ ᱞᱟᱹᱜᱤᱫ ᱛᱮ, ᱟᱨᱚ ᱚᱱᱟ ᱤᱱᱥᱩᱨᱮᱱᱥ ᱢᱤᱫᱴᱤᱡ ᱠᱚ ᱢᱮᱱ ᱠᱮᱜᱼᱟ ᱠᱚ, ᱟᱨ ᱢᱤᱫᱴᱟᱡ ᱫᱚ ᱪᱮᱫ ᱪᱚ ᱚᱱᱟ ᱩᱱᱟᱹᱜ ᱫᱤᱥᱟᱹ ᱵᱟᱝ ᱦᱤᱡᱩᱜ ᱠᱟᱱᱟ᱾ ᱚᱱᱟ ᱠᱚᱞ ᱨᱮᱠᱚᱨᱰᱤᱝ ᱨᱮ ᱱᱟᱜ ᱡᱚᱛᱚ ᱢᱮᱱᱟᱜ ᱟᱠᱟᱫᱟ, ᱚᱱᱟ ᱠᱚ ᱱᱟᱜ ᱵᱮᱱ ᱤᱱᱥᱩᱨᱮᱱᱥ ᱫᱚ ᱡᱟᱦᱟᱱᱟᱜ ᱜᱮ ᱡᱚᱠᱷᱚᱱ ᱜᱮ ᱞᱳᱱ ᱦᱟᱛᱟᱣ ᱛᱟᱦᱮᱱᱟ ᱥᱮ, ᱤᱱᱥᱩᱨᱮᱱᱥ ᱫᱚ ᱚᱱᱟ ᱡᱟᱦᱟᱸ ᱯᱚᱭᱥᱟ ᱮᱢᱟᱣᱩᱱᱴ ᱧᱟᱢᱚᱜ ᱛᱟᱦᱮᱱᱟ ᱥᱮ, ᱚᱱᱟ ᱠᱷᱚᱱ ᱜᱮ ᱠᱟᱴᱟᱜ ᱛᱟᱦᱮᱱᱟ, ᱠᱟᱴᱟᱣ ᱠᱟᱛᱮ ᱜᱮ ᱯᱚᱭᱥᱟ ᱧᱟᱢᱚᱜᱼᱟ᱾ ᱮᱱᱠᱷᱟᱱ ᱫᱚ ᱩᱱᱤ ᱫᱚ ᱱᱟᱜ ᱚᱱᱟ ᱫᱚ ᱪᱮᱫ ᱮ ᱢᱮᱱᱮᱫᱼᱟ? ᱢᱮᱱᱮᱫᱼᱟᱭ, ᱤᱧ ᱢᱮᱛᱟ ᱠᱚ ᱠᱟᱹᱱᱟᱹᱧ ᱡᱮ ᱵᱟᱝᱟ, ᱞᱳᱱ ᱫᱚ ᱦᱟᱛᱟᱣ ᱤᱧ ᱮᱱᱠᱷᱟᱱ ᱫᱚ ᱚᱱᱟ ᱯᱚᱭᱥᱟ ᱠᱷᱚᱡ ᱜᱮ ᱱᱟᱜ ᱜᱮᱫ ᱠᱟᱛᱮ ᱦᱟᱛᱟᱣ ᱯᱮ, ᱡᱟᱦᱟᱱᱟᱜ ᱱᱤᱛᱚᱜ ᱵᱟᱹᱧ ᱮᱢᱮᱫᱼᱟ᱾ ᱟᱨ ᱚᱱᱠᱟ ᱜᱮ ᱦᱟᱛᱟᱣ ᱛᱟᱦᱮᱱᱟ ᱠᱚ, ᱡᱮᱭᱥᱮ ᱢᱟᱱ ᱞᱮ 1 ᱞᱟᱠᱷ ᱨᱮᱱᱟᱜ ᱞᱳᱱ ᱵᱮᱱ ᱦᱟᱛᱟᱣ ᱮᱫᱟ ᱥᱮ, ᱛᱚ 1,10,000 ᱨᱮᱱᱟᱜ ᱟᱵᱮᱱᱟᱜ ᱞᱳᱱ ᱵᱮᱱᱟᱜ ᱛᱟᱵᱮᱱᱟ, ᱟᱨ 10,000 ᱫᱚ ᱢᱚᱛᱞᱚᱵ ᱢᱟᱭᱱᱟᱥ ᱠᱟᱛᱮ ᱟᱵᱮᱱᱟᱜ ᱠᱷᱟᱛᱟ ᱨᱮ ᱦᱤᱡᱩᱜ ᱛᱟᱵᱮᱱᱟ᱾ 10,000 ᱫᱚ ᱯᱨᱚᱥᱮᱥᱤᱝ ᱪᱟᱨᱡᱽ ᱦᱩᱭᱱᱟ, ᱯᱷᱤᱨ ᱤᱭᱟᱹ ᱦᱩᱭᱱᱟ, ᱡᱟᱦᱟᱸ ᱤᱱᱥᱩᱨᱮᱱᱥ ᱦᱩᱭᱱᱟ᱾ ᱦᱳᱭ, ᱚᱱᱟ ᱠᱚ ᱱᱤᱭᱟᱹ ᱠᱚᱛᱮ ᱜᱮ ᱱᱟᱦᱟᱜ ᱠᱚ ᱠᱚᱭ ᱠᱮᱫ ᱞᱤᱧᱟᱹ᱾ ᱮᱱᱠᱷᱟᱱ ᱠᱚᱞ ᱨᱮᱠᱚᱨᱰᱤᱝ ᱨᱮ ᱱᱟᱦᱟᱜ ᱡᱚᱛᱚ ᱢᱮᱱᱟᱜ ᱟᱠᱟᱫᱟ, ᱚᱱᱟ ᱠᱚ ᱟᱠᱚ ᱪᱮᱫ ᱠᱚᱠᱚ ᱧᱩᱛᱩᱢ ᱛᱮ ᱱᱟᱦᱟᱜ ᱠᱚ ᱠᱚᱭ ᱟᱠᱟᱫ ᱞᱤᱧᱟᱹ᱾ ᱚᱱᱟ ᱛᱟᱭᱚᱢ ᱪᱮᱫ ᱠᱚ ᱫᱷᱟᱢᱠᱤ ᱠᱚ ᱮᱢᱟᱵᱮᱱ ᱠᱟᱱ ᱛᱟᱦᱮᱱᱟ? ᱫᱷᱚᱢᱠᱤ ᱫᱚ ᱚᱱᱟᱜᱮ ᱡᱮ ᱟᱞᱮ ᱦᱚᱸᱞᱮ ᱠᱮᱥᱟ, ᱞᱳᱱ ᱡᱩᱫᱤ ᱵᱟᱢ ᱦᱟᱛᱟᱣᱟ ᱮᱱᱠᱷᱟᱱ ᱟᱢᱟᱜ ᱠᱷᱟᱛᱟ ᱞᱮ ᱵᱚᱱᱫᱚᱭᱟᱞᱮ, ᱪᱤᱠᱟᱹᱭᱟᱞᱮ, ᱚᱱᱮ ᱟᱹᱰᱤ ᱠᱤᱪᱷᱩ ᱠᱚ ᱢᱮᱱᱮᱫ ᱛᱟᱦᱮᱱᱟᱠᱚ᱾ ᱟᱪᱪᱷᱟ, ᱱᱩᱠᱩ ᱠᱚᱣᱟᱜ ᱱᱚᱢᱵᱚᱨ ᱦᱚᱸ ᱛᱤᱱᱟᱹᱜ ᱱᱚᱢᱵᱚᱨ ᱛᱮ ᱠᱚᱞ ᱦᱮᱡ ᱟᱠᱟᱱ ᱛᱟᱵᱮᱱᱟ ᱥᱮ, ᱚᱱᱟ ᱠᱚᱦᱚᱸ ᱵᱮᱱ ᱠᱩᱞ ᱟᱹᱞᱤᱧᱟ ᱟᱹᱞᱤᱧ ᱦᱚᱸ᱾ ᱦᱳᱭ, ᱦᱳᱭ᱾ ᱮᱱᱠᱷᱟᱱ ᱚᱱᱠᱟ ᱟᱹᱰᱤ ᱜᱷᱟᱹᱲᱤᱡ ᱠᱟᱛᱷᱟ ᱵᱟᱲᱟ ᱦᱩᱭᱱᱟ, ᱮᱱᱠᱷᱟᱱ ᱩᱱᱠᱩ ᱠᱚᱦᱚᱸ ᱚᱱᱠᱟ ᱠᱟᱹᱴᱤᱡ ᱤᱭᱟᱹ ᱢᱮᱱ ᱵᱟᱲᱟ ᱜᱮ ᱦᱩᱭᱱᱟ ᱦᱩᱭ ᱫᱚ, ᱡᱮ ᱟᱯᱮ ᱡᱟᱦᱟᱸ ᱯᱮ ᱪᱤᱠᱟᱹ ᱫᱟᱲᱮᱭᱟᱜ ᱠᱟᱱᱟ ᱪᱤᱠᱟᱹᱭ ᱯᱮ, ᱮᱱᱠᱷᱟᱱ ᱟᱯᱱᱟᱨ ᱴᱷᱮᱡ ᱢᱟ ᱢᱮᱱᱮᱫ ᱤᱧ ᱯᱨᱩᱯᱷ ᱢᱮᱱᱟᱜ ᱟᱠᱟᱫᱟ, ᱮᱱᱠᱷᱟᱱ ᱪᱮᱫ ᱠᱚ ᱪᱤᱠᱟᱹ ᱫᱟᱲᱮᱭᱟᱜᱼᱟ? ᱟᱨ ᱯᱚᱭᱥᱟ ᱫᱚ ᱟᱵᱮᱱᱟᱜ ᱪᱟᱞᱟᱣ ᱠᱟᱱᱟ, ᱟᱠᱚᱣᱟᱜ ᱫᱚ ᱛᱷᱚᱲᱮ ᱥᱮ᱾ ᱦᱚᱸ, ᱟᱠᱚ ᱴᱷᱮᱡ ᱡᱩᱫᱤ ᱯᱩᱭᱥᱟᱹ ᱞᱤᱧ ᱦᱟᱛᱟᱣ ᱞᱮᱠᱷᱟᱱ ᱫᱚ ᱟᱹᱞᱤᱧ ᱠᱟᱹᱴᱤᱡ ᱵᱚᱛᱚᱨ ᱛᱟᱦᱮᱸ ᱠᱚᱜ ᱛᱟᱹᱞᱤᱧ ᱠᱮᱭᱟ᱾ ᱮᱱᱠᱷᱟᱱ ᱟᱹᱞᱤᱧ ᱢᱟ ᱯᱩᱭᱥᱟᱹ ᱜᱮ ᱵᱟᱹᱞᱤᱧ ᱦᱟᱛᱟᱣ ᱠᱟᱫᱟ, ᱪᱮᱫ ᱞᱤᱧ ᱵᱚᱛᱚᱨᱚᱜᱼᱟ? ᱮᱱᱠᱷᱟᱱ ᱟᱹᱞᱤᱧ ᱫᱚ ᱱᱤᱭᱟᱹ ᱜᱮ ᱠᱟᱹᱴᱤᱡ ᱠᱚᱥᱴᱚ ᱞᱤᱧ ᱵᱩᱡᱽ ᱠᱮᱜᱼᱟ ᱪᱮ, ᱢᱟᱱᱮ, ᱟᱞᱮ ᱱᱚᱰᱮ ᱯᱮᱢᱮᱱᱴ ᱦᱩᱭᱩᱜ ᱛᱟᱞᱮᱭᱟ ᱢᱟᱱᱮ 7 ᱛᱟᱹᱨᱤᱠᱷ, 8 ᱛᱟᱹᱨᱤᱠᱷ, ᱮᱱᱠᱷᱟᱱ ᱚᱱᱟ ᱢᱤᱫᱴᱤᱡ ᱯᱮᱢᱮᱱᱴ ᱨᱮ ᱟᱹᱞᱤᱧ ᱚᱱᱮ 30,000 ᱜᱟᱱ ᱞᱤᱧ ᱧᱟᱢ ᱟᱹᱞᱤᱧ᱾ ᱟᱪᱪᱷᱟ, ᱟᱪᱪᱷᱟ᱾ ᱮᱱᱠᱷᱟᱱ 30,000 ᱵᱷᱤᱛᱨᱤ ᱨᱮ ᱟᱹᱞᱤᱧ ᱢᱟ 21,000 ᱜᱟᱱ ᱢᱟ ᱩᱱᱠᱩ ᱜᱮᱞᱤᱧ ᱮᱢᱟᱫ ᱠᱚᱣᱟ᱾ ᱮᱱᱠᱷᱟᱱ ᱟᱹᱞᱤᱧ ᱱᱤᱛᱚᱜ ᱢᱟᱱᱮ ᱱᱩᱱᱟᱹᱜ ᱢᱟᱱᱮ ᱠᱚᱥᱴᱚ ᱞᱤᱧ ᱵᱩᱡᱮᱜᱼᱟ᱾ ᱟᱵᱮᱱ ᱫᱚ ᱪᱮᱫ ᱵᱮᱱ ᱠᱟᱹᱢᱤᱭᱟ? ᱱᱚᱝᱠᱟᱱᱟᱜ ᱠᱳᱢᱯᱟᱱᱤ ᱨᱮᱜᱮ ᱠᱟᱹᱢᱤ ᱦᱩᱭᱩᱜᱼᱟ᱾ ᱟᱪᱪᱷᱟ, ᱟᱪᱪᱷᱟ᱾ ᱦᱮᱸ, ᱟᱫᱚ ᱚᱱᱮ ᱡᱮ ᱚᱱᱮ ᱟᱹᱞᱤᱧ ᱦᱚᱸ ᱱᱤᱭᱟᱹ ᱢᱟᱹᱦᱱᱟᱹ ᱜᱮ ᱚᱲᱟᱜ ᱪᱟᱞᱟᱜ ᱨᱮᱱᱟᱜ ᱠᱟᱛᱷᱟ ᱠᱟᱱ ᱛᱟᱹᱞᱤᱧᱟ ᱦᱟᱸᱜ᱾ ᱦᱮᱸ, ᱟᱨ ᱚᱱᱛᱮ ᱟᱹᱞᱤᱧ ᱯᱚᱭᱥᱟ ᱞᱤᱧ ᱯᱷᱟᱸᱥᱟ ᱜᱚᱫ ᱠᱟᱫᱟ ᱮᱠᱫᱚᱢ᱾ ᱢᱟᱱᱮ ᱵᱚᱦᱩᱛ ᱠᱚᱥᱴᱚ ᱞᱤᱧ ᱵᱩᱡᱮᱜᱼᱟ᱾ ᱚᱱᱮ ᱦᱚᱞᱟ ᱠᱷᱚᱡ ᱜᱚᱴᱟ ᱫᱤᱱ ᱞᱮᱠᱟ ᱫᱟᱠᱟ ᱵᱟᱹᱞᱤᱧ ᱡᱚᱢ ᱞᱮᱜᱼᱟ, ᱚᱱᱟ ᱠᱚᱞᱤᱧ ᱤᱭᱟᱹ ᱠᱮᱜᱼᱟ ᱥᱮ᱾ ᱟᱪᱪᱷᱟ, ᱟᱫᱚ ᱚᱱᱟᱜᱮ ᱪᱮᱫ ᱵᱮᱱ ᱢᱮᱱᱟ? ᱟᱹᱞᱤᱧ ᱞᱤᱧ ᱢᱮᱱᱫᱟ, ᱟᱫᱚ ᱱᱤᱭᱟᱹ ᱠᱷᱟᱹᱛᱤᱨ ᱜᱮ ᱟᱯᱮ ᱠᱚᱞᱤᱧ ᱯᱷᱳᱱ ᱟᱫ ᱯᱮ ᱛᱟᱦᱮᱱᱟ᱾ ᱚᱱᱮ ᱚᱱᱠᱟ ᱢᱳᱵᱟᱭᱤᱞ ᱨᱮ ᱟᱹᱰᱤ ᱜᱟᱱ ᱤᱭᱩᱴᱩᱵᱽ ᱠᱚᱞᱤᱧ ᱥᱟᱨᱪ ᱮᱫ ᱛᱟᱦᱮᱱᱟ ᱡᱮ ᱚᱱᱠᱟ ᱢᱤᱫᱴᱮᱡ ᱵᱷᱤᱰᱤᱭᱳ ᱞᱤᱧ ᱵᱮᱱᱟᱣ ᱦᱚᱪᱚ ᱠᱚᱣᱟ ᱡᱮ ᱵᱟᱝᱟ, ᱡᱮᱢᱚᱱ ᱱᱚᱝᱠᱟ ᱫᱚ ᱦᱚᱲ ᱟᱹᱞᱤᱧ ᱞᱮᱠᱟ ᱡᱮᱢᱚᱱ ᱵᱟᱹᱲᱤᱡ ᱤᱭᱟᱹ ᱨᱮ ᱟᱞᱚ ᱠᱚ ᱪᱟᱞᱟᱜ ᱢᱟᱠᱚ, ᱚᱱᱠᱟ ᱯᱷᱨᱚᱰ ᱠᱟᱛᱮᱫ ᱠᱚ ᱯᱩᱭᱥᱟᱹ ᱠᱚ ᱤᱫᱤᱭᱮᱫᱼᱟ ᱠᱚ᱾ ᱵᱟᱝ, ᱟᱵᱮᱱ ᱥᱟᱹᱦᱤ ᱜᱮᱵᱮᱱ ᱠᱟᱹᱢᱤ ᱠᱮᱫᱟ, ᱪᱮᱫᱟᱜ ᱥᱮ ᱟᱵᱮᱱ ᱥᱟᱶᱛᱮ ᱱᱚᱝᱠᱟ ᱦᱩᱭ ᱠᱟᱱᱟ, ᱡᱮᱢᱚᱱ ᱟᱨ ᱫᱤᱥᱚᱢ ᱦᱚᱲ ᱥᱟᱶ ᱱᱚᱝᱠᱟ ᱵᱟᱝ ᱦᱩᱭᱩᱜ, ᱦᱮᱸ ᱥᱮ ᱵᱟᱝ? ᱦᱳᱭ᱾ ᱮᱱᱠᱷᱟᱱ ᱱᱤᱛᱚᱜ ᱱᱟᱦᱟᱜ ᱚᱲᱟᱜ ᱠᱚᱨᱮ ᱠᱷᱚᱱ ᱦᱚᱸᱠᱚ ᱯᱷᱳᱱ ᱞᱮᱠᱷᱟᱱ, ᱱᱤᱛᱚᱜ ᱡᱩᱫᱤ ᱠᱚ ᱢᱮᱱᱟᱠᱚ ᱱᱟᱦᱟᱜ ᱫᱮᱱ ᱯᱩᱭᱥᱟᱹ ᱫᱮᱱ, ᱮᱱᱠᱷᱟᱱ ᱟᱹᱞᱤᱧ ᱢᱟᱞᱤᱧ ᱪᱟᱵᱟ ᱟᱠᱟᱫᱼᱟ ᱯᱩᱭᱥᱟᱹ ᱜᱮ᱾ ᱮᱱᱠᱷᱟᱱ ᱱᱟᱦᱟᱜ ᱠᱚ ᱢᱮᱱᱟᱠᱚ, "ᱩᱱᱟᱹᱜ ᱯᱩᱭᱥᱟᱹᱢ ᱪᱤᱠᱟᱹ ᱠᱮᱜᱼᱟ, ᱚᱠᱟᱢ ᱵᱷᱮᱡᱟ ᱠᱮᱜᱼᱟ?" ᱟᱨ ᱱᱤᱡᱮᱨ ᱠᱟᱢᱟᱣ ᱯᱚᱭᱥᱟ ᱠᱟᱱᱟ ᱥᱮ, ᱠᱟᱢᱟᱣ ᱯᱚᱭᱥᱟ ᱪᱟᱞᱟᱜ ᱫᱚ ᱟᱹᱰᱤ ᱜᱮ ᱠᱚᱥᱴᱚ ᱦᱚᱸ ᱵᱩᱡᱩᱜ ᱜᱮᱭᱟ᱾ ᱮᱱᱠᱷᱟᱱ ᱟᱹᱞᱤᱧ ᱱᱚᱣᱟ ᱚᱱᱮ ᱦᱩᱫᱤᱥ ᱠᱟᱛᱮ ᱜᱮᱞᱤᱧ ᱱᱚᱝᱠᱟᱭᱮᱱᱟ ᱮᱠᱫᱚᱢ᱾ ᱱᱚᱝᱠᱟ ᱢᱟᱱᱮ ᱤᱭᱟᱹ ᱨᱮᱞᱤᱧ ᱵᱚᱞᱚᱭᱮᱱᱟ, ᱢᱟᱱᱮ ᱚᱱᱟ ᱱᱤᱥᱟᱹ ᱞᱮᱠᱟᱞᱤᱧ ᱯᱟᱲᱟᱣᱮᱱᱟ ᱚᱱᱟᱨᱮ᱾ ᱚᱱᱠᱟ ᱠᱟᱛᱮ ᱜᱮ ᱮᱱᱠᱷᱟᱱ ᱢᱮᱱᱮᱫᱼᱟ, ᱡᱩᱫᱤ ᱪᱚᱞᱚ, ᱡᱩᱫᱤ ᱱᱤᱱᱟᱹᱜ ᱯᱚᱭᱥᱟ ᱪᱟᱞᱟᱜ ᱠᱟᱱᱟ, ᱮᱱᱠᱷᱟᱱ 5 ᱞᱟᱠᱷ ᱢᱟ ᱱᱟᱦᱟᱜ ᱦᱤᱡᱩᱜ ᱠᱟᱱᱟ, ᱮᱱᱠᱷᱟᱱ ᱪᱚᱞᱚ ᱟᱯᱱᱟᱨᱟᱜ ᱠᱟᱹᱢᱤ ᱛᱚ ᱱᱟᱦᱟᱜ ᱦᱩᱭᱩᱜᱼᱟ ᱚᱱᱟᱛᱮ᱾ ᱮᱱᱠᱷᱟᱱ ᱱᱚᱰᱮ ᱱᱟᱦᱟᱜ ᱚᱱᱟ ᱯᱚᱭᱥᱟ ᱜᱮ ᱵᱟᱭ ᱧᱟᱢᱚᱜᱼᱟ ᱢᱮᱱᱛᱮ ᱫᱚ ᱚᱠᱚᱭ ᱵᱟᱲᱟᱭᱮᱫᱼᱟᱭ? ᱟᱫᱚ ᱚᱱᱟ ᱯᱚᱭᱥᱟ ᱫᱚ ᱟᱵᱮᱱ ᱪᱮᱫ ᱧᱩᱛᱩᱢ ᱛᱮ ᱦᱟᱛᱟᱣ ᱵᱮᱱ ᱢᱮᱱᱮᱫ ᱛᱟᱦᱮᱸ, ᱵᱚᱞᱮ ᱵᱤᱡᱽᱱᱮᱥ ᱮᱢᱟᱱ? ᱦᱚᱸ, ᱚᱱᱠᱟ ᱜᱮ ᱢᱮᱱ ᱦᱩᱭᱩᱜ ᱠᱟᱱ ᱛᱟᱦᱮᱱᱟ᱾ ᱵᱟᱦᱨᱮ ᱨᱮᱢᱟ ᱚᱱᱠᱟ ᱢᱟ ᱟᱹᱰᱤ ᱫᱤᱱ ᱠᱟᱹᱢᱤ ᱵᱟᱲᱟ ᱦᱩᱭᱱᱟ, ᱮᱱᱠᱷᱟᱱ ᱢᱮᱱᱮᱫᱼᱟ ᱟᱯᱱᱟᱨ ᱫᱤᱥᱚᱢ ᱠᱚᱨᱮ ᱜᱮ ᱡᱟᱦᱟᱱᱟᱜ ᱠᱚ ᱪᱮᱠᱟᱭ ᱦᱩᱭᱩᱜᱼᱟ᱾ ᱮᱱᱠᱷᱟᱱ ᱱᱩᱠᱩ ᱚᱱᱮ ᱢᱟᱲᱟᱝ ᱢᱟᱲᱟᱝ ᱛᱮ ᱱᱚᱝᱠᱟ ᱢᱤᱫᱴᱤᱡ ᱵᱤᱥᱥᱟᱹᱥ ᱞᱮᱠᱟ ᱢᱤᱫᱴᱤᱡ ᱠᱚ ᱠᱟᱛᱷᱟᱜ ᱠᱟᱱᱟ ᱠᱚ ᱥᱮ, ᱮᱱᱠᱷᱟᱱ ᱟᱯᱱᱟᱨ ᱦᱚᱸ ᱚᱱᱮ ᱚᱱᱟᱨᱮ ᱱᱮᱛᱟᱨ ᱞᱟᱹᱭ ᱟᱵᱮᱱ ᱠᱟᱱᱟᱞᱤᱧ ᱥᱮ, ᱟᱹᱰᱤ ᱨᱚᱠᱚᱢ ᱯᱷᱨᱚᱰ ᱠᱚ ᱠᱟᱹᱢᱤᱭᱮᱫᱟ᱾ ᱡᱟᱹᱨᱩᱨᱤ ᱵᱟᱝ ᱠᱟᱱᱟ ᱟᱵᱮᱱ OTP ᱠᱷᱚᱭ ᱠᱟᱛᱮ ᱜᱮ ᱯᱷᱨᱚᱰ ᱠᱚ ᱠᱟᱹᱢᱤᱭᱟ᱾ ᱱᱮᱛᱟᱨ ᱠᱟᱛᱷᱟ ᱠᱟᱛᱷᱟ ᱛᱮᱦᱚᱸ ᱵᱞᱮᱠᱢᱮᱞ ᱠᱟᱛᱮ᱾ हेलो। देखो, हम पहले बताया था कि इनका हो जाएगा। हाँ। आप लोग धोखाधड़ी किया ना? कहाँ धोखाधड़ी किए? क्या आप लोग कैसे बात किया था? कौन धोखाधड़ी किया, बताओ ना आपको। तो आप ही लोगों ने तो किया है। आपको कौन किया धोखाधड़ी? धोखाधड़ी का बात यहाँ चल रहा है, बताइए आपसे। नहीं चल रहा क्या? तुम लोग बार बार बोल रहा है, चार्ज लगाओ, चार्ज लगाओ। अगर धोखे ला बात होता तो आपसे OTP मांग के पूरा पैसा आपको नहीं दे देते, खाते से निकाल लेते। तो कहाँ है पैसा? आप लोग कहाँ भेज रहा है तुम? तो फिर कैसे आप बोल रहे हैं धोखाधड़ी? जो नियम लग रहा है, नियम हम लोग पैसा खाने के लिए मांग रहे हैं? बताइए, आपके यहाँ पर हम आपको खाने के लिए पैसे मांग रहे हैं, लंच के लिए? आपको हम क्या बोला था कि जितना पैसा चार्ज लगेगा एक बार में बता, बोला था कि नहीं? हाँ। आप लोग तो सबको जानकारी है कि हम लोग को एक पैसा एक आदमी को देने में कितना उसको पैसा लग सकता है, तो आपको नहीं आप उतना नहीं जानिए, मेरी बात सुनिए। आप तो पैसा दिए तो बोला नहीं हुआ है पैसे से कि आप तो बोल रहे हैं मैं तो एफआईआर कर दूंगा, ऐसा कर रहा हूँ, बोल रहे हैं ना आप। हम तो अब बताइए, अब अगर आप बताइए, मैं यहाँ से ही भेजा हूँ, 5 लाख रुपए भेजा हूँ, और यहाँ यदि मैं एफआईआर कर देता हूँ तो बताइए, दोनों में ऐसे रह जाएगा। तो नियम अनुसार होता है। हम जब शुरू से बात कर रहे हैं ना, हम तो पहले बोला कि हमारे साथ ऐसा फ्रॉड बहुत बार हुआ है, इसलिए हम पहले से जो बात किया है, हम सब रिकॉर्ड करके रखता है, मालूम है? हम सब यहाँ पे सब हमारा क्या हुआ है इसमें, सब रिकॉर्ड किया हुआ है। जी। अभी तुम लोग का मर्जी, अभी देना है तो दो, नहीं देना है वो भी ठीक है। मैं क्या बोल रहा हूँ आपको, सर बताया मेरे को, हमको नहीं पता था, मेरे को भी बताया कि उनको बोल दीजिए ईएमआई पेमेंट करने के लिए। फिर अभी ईएमआई पेमेंट करेंगे, अभी 7000 लग जाएगा। 7375 रुपये इतना है ना? नहीं, नहीं, हमको नहीं लेना है। आप लोग अगर पैसा वापस देना है तो दो, नहीं तो हम इनकार कर देंगे हम। मैं देखो लास्ट में बता रहा हूँ, 3000 जैसे हमको पता नहीं था पहले से, रहता पता हम बता देते आपको, ठीक है ना? मेरे को पहले पता नहीं था ये बात, रहता पता तो मैं आपको बता देता कि आपको ऐसा लगेगा। हमको लगा कि भाई पेमेंट दे दिए, हम बोला कि नहीं, पेमेंट आप टोटल डाल दिए हैं, किस लिए डाल दिए हैं? पहले पैसा, आप जैसे ये बात जान लीजिए, अगर पैसा नहीं लीजिए, ये बात मेरा सुन लीजिए, अगर पैसा नहीं लीजिएगा तो अगले मंथ आपको ईएमआई कट जाएगा, इसमें मेरी गलती नहीं है। आप बोलिएगा नहीं कंपनी नहीं, उस टाइम आप लोग काट लीजिए। मैं क्या बोल रहा हूँ, मेरी बात सुनिए, आप क्या बोल रहा हूँ। हाँ। यदि आप लोन नहीं ले पा रहे हैं, हाँ। आपके पास पैसा की त्रुटि है, पैसा आपके पास नहीं है, पैसा नहीं होती है, मानता हूँ आपके बात, मगर अगले मंथ आपका होगा, 2 तारीख, 5 तारीख आएगा, आपको पैसा कट जाएगा सर, ये बता रहा हूँ, क्योंकि पेमेंट हमारा यहाँ से कंपनी से कट चुकी है। आपको पूरा मैसेज तक मैं भेज दूंगा, ठीक है? आप यदि उधर से कंप्लेन करते हो तो मेरे ऊपर से अगर कंप्लेन आएगा सर, तो आपको बहुत बड़ा दिक्कत होने वाली है। मैं ये बता रहा हूँ। हाँ, मैं ये बता रहा हूँ। हमारा कोई दिक्कत नहीं होगा, हमारे पास सब प्रूफ है हमारे पास। हाँ, तो प्रूफ है तो सर, मैं भी तो पेमेंट किया, उसका पूरा एसबीआई खाता से हम भी पेमेंट किए। आया नहीं, हमारा खाता में आएगा तब ना पैसा। तो सर जी, मैं लोन देता हूँ, तो लोन में कैसे होता है? मैं तो पैसा भेजा ना आपका, भेजा है ना। पैसा भेजा तो कहाँ पैसा आया, कहाँ है हमारे पास? यूपीआई आपका है तो पैसा दूसरे खाता में जाएगा। मेरे को आप समझा रहे हैं सर, मेरे को समझा रहे हैं, तो प्रॉब्लम है। हमारे पास खाता है, हम चेक कर रहा है कि हमसे तुमको ज्यादा मालूम है क्या? हाँ, तो आपका खाता आप चेक कर रहे हैं, मेरे को पता है मैं पैसा भेजा हूँ, तो बशर्ते ये बात भी पूछ सकते हैं ना सर कि क्या प्रॉब्लम हुआ जो नहीं आया पैसा? हाँ, तो वही तो हम पूछ रहे हैं कि किस लिए नहीं भेज रहे हैं आप लोग? बस, तो बताएं तो आपको बता 10,000 इसीलिए भेज दिया ना आप लोग को। यही बात तो हम आपसे पूछ रहे हैं कि आपको ईएमआई पेमेंट कीजिए, आपको चला जाएगा सही तरह में, पर अब नहीं जाएगा तो पेमेंट करने वाला नहीं है। आप लोग अगर वही पैसा से काट लेना है तो काट लो, लेकिन हम पैसा अभी देने वाला नहीं है। पैसा देखो, पैसा से नहीं होगा, ठीक है? वो पैसा से होगा कब? आप, क्या बोलता है, आज हो गया मंडे, संडे, अभी 24 घंटे के बाद ये काम होगी। 24 घंटे के बाद, काम होने के बाद आपको जो है, यहाँ से आप बोलिएगा, जो करना है करवाइएगा, क्योंकि अगर आपको नहीं लेना है तो अगले नहीं करवाएंगे कुछ आप, तो अगले मंथ जो आएगा उसमें आपको ईएमआई कट जाएगा 7,375 भी आपको लोन अमाउंट आपको खाते पर नहीं शो करेगा। बस मेरे पास इतना जवाब था सर, आपको बता दिया। ठीक है? ठीक है, हम भी देख रहा है। ठीक। हम भी देखते हैं आप लोग का नौटंकी। हम 14,000 दिया है, ऐसा नहीं है, एक दो पाँच सौ नहीं दिया है, 14,000 दिया है। 14,000 दिए हैं तो आप 14,000 में खरीद ही नहीं है सर, 14,000 में आप किसी को, इंसान को नहीं खरीद लिए हैं। Hello, hello, good afternoon sir. हाँ, बोलिए सर। जी, मैं बजाज फाइनेंस ऑनलाइन डिपार्टमेंट से मैं बात कर रहा सर। हाँ, बोलिए। बजाज फाइनेंस ऑनलाइन डिपार्टमेंट में लोन के लिए अप्लाई किए थे सर। हाँ, किए थे। जी, लोन कितना को अप्लाई किए थे सर बजाज फाइनेंस ऑनलाइन डिपार्टमेंट में सर? हाँ। लोन कितना को अप्लाई किए थे सर? 5 लाख का। 5 लाख का जो लोन लेना चाहते सर, ये personal loan, business loan, home loan sir? Personal loan. पर्सनल लोन लेने के लिए चाहते सर, 5 लाख का सर, कितने ईयर्स के लिए लोन लेना चाहते सर, कितने साल के लिए सर? 6 साल के लिए। 6 साल के लिए 5 लाख का जो लोन लेना चाहते सर, वर्किंग क्या करते सर? कोई बिजनेस करते सर, कोई जॉब करते सर? जॉब करते हैं। महीने की इनकम सर? 30,000। 30,000 रुपया। तो आपको 5 लाख का जो लोन लेना चाहते हैं सर, 6 साल के लिए सर, ये आपको लोन मिल जाएगा सर। इसमें वेरिफिकेशन करने के लिए सर, इसमें डॉक्यूमेंट्स आपको व्हाट्सअप करना पड़ेगा सर। सर, अभी अभी जो कॉल आया था बजाज फाइनेंस से, जी। उसमें हम 15,000 रुपया पे किया, अभी तक लोन नहीं मिला है। और आप लोग कब डाले हैं, कब डाले हैं, कब डाले 15,000? अभी डाला है, अभी 10 अभी जस्ट डाले हैं? हाँ। अभी जस्ट पेमेंट किए 15,000? हाँ। उनका सारा बायोडाटा सेंड कीजिए तो मेरे पास सर। ठीक है, हम भेज दे रहे हैं। अभी एनक्वायरी हो जाएगा उसी नंबर पे। अभी तो जी, बात हो जाएगा, बात हो जाएगा, सेंड कीजिए ना, मैं लाइन पर रहते हैं। ठीक है, सेंड कर रहे हैं। लाइन पर, मैं आपको व्हाट्सएप पे हाय लिख के मैं सेंड कर रहे हैं। और व्हाट्सएप में हाय भेज दो। और क्या बोल रहे हैं उसके बाद, क्या बोल रहे हैं आपको सर? वो तो लोग तो बता रहा है और चार्ज देना होगा। अभी बोल रहा है कि पहले का जो पहले तुम्हारा EMI आएगा उसको अभी भरना होगा तो पैसा पेमेंट होगा। ᱛᱚᱵᱮ ᱜᱟᱛᱮ ᱠᱚ, ᱡᱚᱛᱚ ᱦᱚᱲ ᱵᱷᱤᱰᱤᱭᱳ ᱯᱮ ᱧᱮᱞ ᱠᱮᱫᱟ ᱥᱩᱨᱩ ᱠᱷᱚᱱᱟᱜ ᱢᱩᱪᱟᱹᱫ ᱛᱚᱠ᱾ ᱛᱚ ᱱᱚᱰᱮ ᱦᱟᱹᱵᱤᱡ ᱯᱮ ᱦᱮᱡ ᱟᱠᱟᱱ ᱠᱷᱟᱱ ᱛᱚ ᱠᱟᱛᱷᱟ ᱟᱸᱡᱚᱢ ᱛᱟᱨᱟᱭ ᱛᱟᱵᱚᱱ ᱯᱮ, ᱪᱮᱫᱟᱜ ᱥᱮ ᱡᱚᱠᱷᱚᱱ ᱜᱮ ᱟᱯᱮ ᱱᱤᱛᱚᱜ ᱵᱟᱲᱟᱭ ᱜᱮᱭᱟᱵᱚᱱ, ᱱᱤᱛᱚᱜ ᱰᱤᱡᱤᱴᱟᱞ ᱡᱩᱜᱽ ᱡᱚᱠᱷᱚᱱ ᱡᱚᱠᱷᱚᱱ ᱦᱤᱡᱩᱜ ᱠᱟᱱᱟ, ᱱᱤᱛᱚᱜ ᱯᱷᱨᱚᱰ ᱦᱚᱸ ᱟᱹᱰᱤ ᱟᱭᱢᱟ ᱨᱚᱠᱚᱢ ᱛᱮ ᱦᱩᱭᱩᱜ ᱠᱟᱱᱟ᱾ ᱯᱟᱹᱦᱤᱞ ᱫᱚ OTP ᱞᱮᱠᱟᱛᱮ ᱦᱩᱭᱩᱜ ᱠᱟᱱ ᱛᱟᱦᱮᱱᱟ, ᱛᱚ ᱱᱮᱛᱟᱨ ᱫᱚ ᱡᱟᱹᱨᱩᱨᱤ ᱵᱟᱝ ᱠᱟᱱᱟ ᱟᱢ OTP ᱦᱚᱛᱮᱡ ᱛᱮᱜᱮ ᱦᱩᱭᱩᱜ ᱛᱟᱢ᱾ ᱟᱢ ᱡᱟᱦᱟᱱᱟᱜ ᱞᱤᱝᱠ ᱠᱚ ᱠᱞᱤᱠ ᱦᱚᱪᱚ ᱢᱮᱭᱟ ᱟᱨ ᱚᱱᱠᱟ ᱠᱟᱛᱮ ᱯᱩᱨᱟᱹ ᱢᱳᱵᱟᱭᱤᱞ ᱠᱚ ᱦᱮᱠ ᱛᱟᱢᱟ᱾ ᱟᱢ ᱡᱟᱦᱟᱱᱟᱜ ᱢᱤᱫᱴᱮᱱ ᱥᱴᱨᱮᱴᱮᱡᱤ ᱵᱮᱱᱟᱣ ᱠᱟᱛᱮ, ᱡᱮᱭᱥᱮ ᱱᱩᱭ ᱵᱚᱭᱦᱟ ᱥᱟᱶᱛᱮ ᱦᱩᱭᱱᱟ, ᱯᱮᱦᱞᱮ ᱠᱚᱢ ᱧᱚᱜ ᱠᱚ ᱠᱩᱞ ᱦᱚᱪᱚ ᱢᱮᱭᱟ, ᱯᱷᱤᱨ ᱚᱱᱟ ᱟᱨ ᱛᱷᱚᱲᱟ ᱵᱮᱥᱤ ᱧᱚᱜ ᱠᱚ ᱢᱮᱛᱟᱢᱟ, ᱯᱷᱤᱨ ᱟᱨ ᱛᱷᱚᱲᱟ ᱵᱮᱥᱤ ᱧᱚᱜ, ᱟᱨ ᱟᱢ ᱡᱟᱦᱟᱸᱢ ᱠᱩᱞ ᱤᱫᱤᱭᱟᱠᱚ ᱠᱟᱱᱟ ᱚᱱᱟᱛᱮ ᱞᱟᱞᱪᱤ, ᱢᱚᱛᱞᱚᱵ ᱟᱢ ᱦᱚᱸᱢ ᱢᱮᱱᱟ ᱠᱤ ᱚᱱᱟ ᱪᱟᱵᱟᱜ ᱛᱤᱧᱟᱹ, ᱚᱱᱟ ᱤᱭᱟᱹᱛᱮ ᱟᱢ ᱦᱚᱸ ᱵᱞᱮᱠᱢᱮᱞ ᱨᱮᱢ ᱪᱟᱞᱟᱣ ᱤᱫᱤᱜᱼᱟ, ᱚᱱᱠᱟ ᱠᱟᱛᱮ ᱠᱚ ᱯᱷᱨᱚᱰ ᱮᱫ ᱠᱚᱣᱟ᱾ ᱥᱮ ᱟᱹᱰᱤ ᱟᱭᱢᱟ ᱨᱚᱠᱚᱢ ᱯᱷᱨᱚᱰ᱾ ᱛᱚ ᱚᱱᱟᱛᱮ ᱡᱟᱦᱟᱸᱭ ᱜᱮ ᱯᱚᱭᱥᱟ ᱠᱩᱞ ᱢᱟᱲᱟᱝ ᱨᱮ ᱢᱤᱫ ᱫᱚᱢ ᱦᱩᱫᱤᱥ ᱪᱤᱱᱛᱟᱹ ᱠᱟᱛᱮ ᱵᱚᱱ ᱠᱩᱞ ᱢᱟ᱾ ᱯᱚᱭᱥᱟ ᱫᱚ ᱟᱹᱰᱤ ᱢᱩᱥᱠᱤᱞ ᱛᱮ ᱦᱩᱭᱩᱜ ᱛᱟᱦᱮᱱᱟ᱾ ᱡᱮᱢᱚᱱ ᱡᱮ ᱱᱩᱭ ᱵᱚᱭᱦᱟ ᱡᱟᱦᱟᱸ ᱞᱮᱠᱟᱭ ᱞᱟᱹᱭ ᱠᱮᱜᱼᱟ ᱟᱭᱟᱜ ᱫᱩᱠ, ᱠᱤ ᱯᱟᱹᱦᱤᱞ ᱛᱷᱚᱲᱟ ᱜᱟᱱᱮ ᱠᱩᱞᱟᱜ ᱠᱚᱣᱟ, ᱚᱱᱟ ᱛᱟᱭᱚᱢ ᱯᱷᱤᱨ ᱠᱚ ᱢᱮᱛᱟ ᱫᱮᱭᱟ ᱠᱩᱞ, ᱭᱟᱱᱤ ᱛᱚ ᱩᱱᱤ ᱵᱩᱡᱽ ᱠᱮᱫᱟ ᱠᱤ ᱯᱟᱹᱦᱤᱞᱟᱜ ᱯᱚᱭᱥᱟ ᱢᱟ ᱪᱟᱞᱟᱜ ᱠᱟᱱ ᱛᱤᱧ, ᱡᱩᱫᱤ ᱵᱟᱹᱧ ᱠᱩᱞ ᱠᱚ ᱠᱟᱱᱟ ᱯᱷᱤᱨ ᱦᱟᱸᱜ ᱦᱟᱱᱟ ᱦᱚᱸ ᱪᱟᱞᱟᱜ ᱛᱤᱧᱟᱹ᱾ ᱛᱚ ᱚᱱᱟᱛᱮ ᱟᱨᱦᱚᱸᱭ ᱠᱩᱞ ᱠᱮᱫᱟ, ᱯᱷᱤᱨ ᱟᱨᱦᱚᱸᱭ ᱠᱩᱞ ᱠᱮᱫᱟ, ᱚᱱᱠᱟ ᱚᱱᱠᱟ ᱩᱱᱠᱩᱣᱟᱜ ᱞᱟᱞᱪᱤ ᱦᱚᱸ ᱵᱟᱲᱦᱟᱣ ᱤᱫᱤᱜ ᱛᱟᱠᱚᱣᱟ᱾ ᱡᱟᱦᱟᱸᱭ ᱯᱷᱨᱚᱰ ᱵᱟᱞᱟ ᱠᱟᱱᱟ ᱠᱚ᱾ ᱛᱚ ᱱᱚᱜᱼᱚ ᱱᱤᱝᱠᱟᱹ ᱟᱹᱰᱤ ᱨᱚᱠᱚᱢ ᱛᱮ ᱯᱷᱨᱚᱰ ᱦᱩᱭ ᱫᱟᱲᱮᱭᱟᱜᱼᱟ᱾ ᱛᱚ ᱚᱱᱟᱛᱮ ᱯᱟᱹᱦᱤᱞ ᱫᱚ ᱱᱚᱣᱟ ᱵᱚᱱ ᱫᱤᱥᱟᱹ ᱫᱚᱦᱚ ᱠᱟᱜ ᱢᱟ, ᱞᱳᱱ ᱡᱩᱫᱤ ᱡᱟᱦᱟᱸᱭ ᱠᱚ ᱮᱢᱚᱜ ᱠᱟᱱᱟ, ᱛᱚ ᱞᱳᱱ ᱨᱮᱫᱚ ᱛᱤᱥ ᱨᱮᱦᱚᱸ ᱩᱱᱠᱩ ᱯᱚᱭᱥᱟ ᱵᱟᱝ ᱠᱚ ᱠᱷᱚᱡᱚᱜᱼᱟ, 1 ᱴᱟᱠᱟ ᱦᱚᱸ ᱵᱟᱝ᱾ ᱡᱟᱦᱟᱱᱟᱜ ᱧᱩᱛᱩᱢ ᱛᱮ, KYC ᱠᱚ ᱢᱮᱱ, ᱯᱨᱚᱥᱮᱥᱤᱝ ᱪᱟᱨᱡᱽ ᱥᱮ ᱡᱟᱦᱟᱸ ᱤᱱᱥᱩᱨᱮᱱᱥ ᱮᱢᱟᱱ ᱠᱚ, ᱪᱮᱫᱟᱜ ᱥᱮ ᱚᱱᱟ ᱠᱚᱫᱚ ᱥᱟᱱᱟᱢ ᱞᱳᱱ ᱮᱢᱟᱣᱩᱱᱴ ᱠᱷᱚᱱ ᱜᱮ ᱠᱟᱴᱟᱜ ᱛᱟᱦᱮᱱᱟ᱾ ᱟᱜᱟᱨ 1 ᱞᱟᱠᱷ ᱨᱮᱱᱟᱜ ᱞᱳᱱ ᱮᱢ ᱦᱟᱛᱟᱣᱟ, ᱛᱚ ᱟᱢ 1,10,000 ᱨᱮᱱᱟᱜ ᱞᱳᱱ ᱵᱮᱱᱟᱜ ᱛᱟᱢᱟ, ᱟᱢ ᱴᱷᱮᱱ 1 ᱞᱟᱠᱷ ᱥᱮᱴᱮᱨᱚᱜᱼᱟ᱾ ᱛᱚ ᱱᱚᱜᱼᱚ ᱱᱤᱝᱠᱟᱹ ᱜᱮ ᱵᱚᱞᱮ ᱢᱤᱫᱴᱮᱱ ᱞᱳᱱ ᱮᱢᱟᱣᱩᱱᱴ ᱠᱷᱚᱱ ᱜᱮ ᱚᱱᱟ ᱠᱚᱫᱚ ᱠᱟᱴᱟᱜ ᱛᱟᱦᱮᱱᱟ, ᱡᱟᱦᱟᱸ ᱛᱤᱱᱟᱹᱜ ᱜᱮ ᱤᱱᱥᱩᱨᱮᱱᱥ ᱥᱮ ᱯᱨᱚᱥᱮᱥᱤᱝ ᱪᱟᱨᱡᱽ ᱠᱚ ᱛᱟᱦᱮᱱ ᱛᱟᱦᱮᱱᱟ᱾ ᱛᱚ ᱜᱟᱛᱮ ᱠᱚ, ᱞᱳᱱ ᱮᱢᱟᱱ ᱜᱷᱟᱹᱲᱤᱡ ᱫᱚ ᱱᱚᱝᱠᱟ ᱯᱨᱤᱯᱮᱰ ᱞᱟᱦᱟᱨᱮ ᱯᱚᱭᱥᱟ ᱫᱚ ᱵᱟᱝ ᱠᱚ ᱠᱷᱚᱡᱚᱜ ᱛᱟᱦᱮᱱᱟ᱾ ᱛᱚ ᱱᱚᱣᱟ ᱠᱚ ᱥᱟᱵᱫᱷᱟᱱᱤ ᱛᱮ ᱫᱚᱦᱚᱭ ᱛᱟᱵᱚᱱ ᱯᱮ᱾ ᱟᱨ ᱱᱮᱛᱟᱨ ᱡᱟᱦᱟᱱᱟᱜ ᱯᱷᱳᱴᱳ ᱮᱢᱟᱱ, ᱡᱟᱦᱟᱱᱟᱜ ID card ᱠᱚ ᱠᱩᱞ ᱟᱯᱮᱭᱟ ᱟᱯᱱᱟ ᱯᱨᱩᱯᱷ ᱮᱢ ᱞᱟᱹᱜᱤᱫ ᱠᱤ ᱟᱞᱮ ᱫᱚ ᱥᱟᱹᱨᱤᱭᱟᱜ ᱠᱟᱱ ᱜᱮᱭᱟᱞᱮ, ᱛᱚ ᱪᱮᱫ ᱦᱚᱸ ᱟᱞᱚᱯᱮ ᱯᱟᱹᱛᱭᱟᱹᱜᱼᱟ᱾ ᱪᱮᱫᱟᱜ ᱥᱮ ᱱᱮᱛᱟᱨ ᱫᱚ AI ᱡᱟᱢᱟᱱᱟ ᱠᱟᱱᱟ, ᱥᱟᱱᱟᱢ ᱞᱮᱠᱟᱱᱟᱜ ᱯᱷᱳᱴᱳ ᱮᱰᱤᱴᱚᱜ ᱠᱟᱱᱟ, ᱥᱟᱱᱟᱢ ᱞᱮᱠᱟᱱᱟᱜ ᱵᱷᱤᱰᱤᱭᱳ ᱮᱰᱤᱴᱚᱜ ᱠᱟᱱᱟ, ᱠᱤ ᱟᱢ ᱯᱷᱳᱴᱳ ᱦᱟᱛᱟᱣ ᱠᱟᱛᱮ ᱜᱮ ᱚᱱᱟ ᱚᱱᱠᱟ ᱵᱷᱤᱰᱤᱭᱳ ᱠᱚ ᱵᱮᱱᱟᱣ ᱛᱟᱢᱟ ᱠᱤ ᱟᱢ ᱵᱟᱢ ᱵᱩᱡᱷᱟᱹᱣ ᱫᱟᱲᱮᱭᱟᱜᱼᱟ ᱠᱤ ᱱᱚᱣᱟ ᱥᱟᱹᱨᱤ ᱠᱟᱱᱟ ᱥᱮ ᱠᱷᱟᱹᱞᱤ᱾ ᱛᱚᱵᱮ ᱜᱟᱛᱮ ᱠᱚ, ᱢᱟ ᱮᱱᱠᱷᱟᱱ ᱢᱩᱪᱟᱹᱫ ᱨᱮ ᱱᱚᱣᱟ ᱜᱤᱧ ᱱᱮᱦᱚᱨᱚᱜᱼᱟ ᱡᱚᱛᱚ ᱦᱚᱲ ᱴᱷᱮᱱ ᱠᱤ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱪᱮᱫᱟᱜ ᱥᱮ ᱡᱮᱢᱚᱱ ᱱᱚᱝᱠᱟᱱ ᱱᱩᱭ ᱵᱚᱭᱦᱟ ᱥᱟᱶᱛᱮ ᱡᱟᱦᱟᱸ ᱦᱩᱭᱱᱟ, ᱫᱤᱥᱚᱢ ᱨᱮᱱ ᱟᱨ ᱮᱴᱟᱜ ᱦᱚᱲ ᱥᱟᱶᱛᱮ ᱱᱚᱝᱠᱟ ᱵᱟᱝ ᱦᱩᱭᱩᱜ ᱢᱟ᱾ ᱥᱟᱱᱟᱢ ᱦᱚᱲ ᱡᱮᱢᱚᱱ ᱥᱮᱪᱮᱫ ᱨᱮᱠᱚ ᱛᱟᱦᱮᱱ, ᱢᱤᱫᱴᱮᱱ ᱪᱮᱫ ᱠᱚ ᱢᱮᱱᱟ, ᱥᱚᱱᱛᱚᱨ ᱨᱮᱠᱚ ᱛᱟᱦᱮᱱ, ᱥᱟᱵᱫᱷᱟᱱ ᱨᱮᱠᱚ ᱛᱟᱦᱮᱱ ᱛᱟᱢᱟ᱾ ᱪᱮᱫᱟᱜ ᱥᱮ ᱟᱯᱱᱟᱨ ᱦᱩᱸᱥᱤᱭᱟᱨ ᱨᱮᱵᱚᱱ ᱛᱟᱦᱮᱱ ᱠᱷᱟᱱ ᱟᱯᱱᱟᱨ ᱫᱷᱚᱱ ᱥᱚᱢᱯᱚᱛᱛᱤ ᱡᱟᱦᱟᱸ ᱛᱤᱱᱟᱹᱜ ᱜᱮ ᱢᱮᱱᱟᱜ ᱛᱟᱵᱚᱱᱟ, ᱟᱨᱡᱟᱣ ᱟᱵᱚᱱ, ᱢᱮᱦᱱᱚᱛ ᱠᱟᱛᱮ ᱵᱚᱱ ᱟᱨᱡᱟᱣ ᱛᱟᱦᱮᱱᱟ, ᱚᱱᱟ ᱠᱚ ᱛᱷᱚᱲᱟ ᱵᱟᱧᱪᱟᱜ ᱛᱟᱵᱚᱱᱟ᱾ ᱛᱚ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱡᱚᱦᱟᱨ᱾